ᱥᱟᱱᱟᱢ ᱧᱮᱧᱮᱞᱤᱭᱟᱹ ᱵᱚᱭᱦᱟ ᱠᱚ ᱞᱟᱥᱟᱬᱦᱮᱫ ᱡᱚᱦᱟᱨ᱾ ᱛᱮᱦᱮᱧ ᱱᱚᱣᱟ ᱵᱟᱹᱞᱤᱡᱩᱲᱤ ᱯᱚᱴᱠᱟ ᱛᱷᱟᱱᱟ ᱞᱤᱧ ᱦᱮᱡ ᱟᱠᱟᱱᱟ, ᱡᱷᱟᱲᱠᱷᱚᱸᱰ ᱯᱚᱱᱚᱛ᱾ ᱢᱤᱫ ᱟᱹᱰᱤ ᱢᱟᱨᱟᱝ ᱧᱩᱢ ᱩᱨᱩᱢ ᱚᱱᱚᱞᱤᱭᱟᱹ ᱢᱟᱱᱚᱛᱟᱱ ᱤᱥᱥᱚᱨ ᱪᱚᱱᱫᱨᱚ ᱥᱚᱨᱮᱱ ᱥᱟᱶ ᱧᱟᱯᱟᱢ ᱞᱤᱧ ᱦᱮᱡ ᱟᱠᱟᱱᱟ᱾ ᱩᱱᱠᱤᱱᱟᱜ ᱢᱚᱪᱟᱛᱮ ᱡᱟᱦᱟᱸ ᱜᱮᱵᱚᱱ ᱟᱸᱡᱚᱢᱟ, ᱢᱤᱫ ᱵᱟᱨ ᱠᱟᱛᱷᱟ ᱠᱤᱱ ᱟᱸᱡᱚᱢ ᱟᱵᱚᱱᱟ᱾ ᱩᱱᱠᱤᱱ ᱪᱮᱫ ᱪᱮᱫ ᱠᱤᱱ ᱪᱤᱠᱟᱹ ᱟᱠᱟᱫᱼᱟ, ᱪᱮᱫ ᱞᱮᱠᱟᱨᱮ ᱱᱩᱱᱟᱹᱜ ᱧᱩᱛᱩᱢ ᱠᱤᱱ ᱦᱟᱹᱨ ᱟᱠᱟᱫᱼᱟ, ᱚᱱᱟ ᱛᱮᱦᱮᱧ ᱠᱤᱱ ᱞᱟᱹᱭ ᱥᱚᱫᱚᱨ ᱟᱵᱚᱱᱟ᱾ ᱢᱟ ᱮᱱᱠᱷᱟᱱ ᱤᱥᱥᱚᱨ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱚ, ᱟᱹᱰᱤ ᱥᱟᱺᱜᱤᱧ ᱫᱤᱥᱚᱢ ᱠᱷᱚᱱ ᱞᱤᱧ ᱦᱮᱡ ᱟᱠᱟᱱᱟ, ᱟᱥᱟ ᱠᱟᱛᱮ, ᱟᱥᱚᱜ ᱟᱹᱞᱤᱧ ᱥᱟᱱᱟᱢ ᱞᱮᱠᱟᱱ ᱠᱩᱠᱞᱤ ᱨᱮᱱᱟᱜ ᱛᱮᱞᱟ ᱵᱤᱱ ᱮᱢᱟ ᱦᱟᱹᱞᱤᱧᱟ᱾ ᱱᱤᱦᱟᱹᱛ, ᱪᱮᱫᱟᱜ ᱵᱟᱝᱟ? ᱟᱹᱞᱤᱧ ᱯᱟᱦᱴᱟ ᱠᱷᱚᱱ ᱥᱟᱹᱜᱩᱱ ᱫᱟᱨᱟᱢ᱾ ᱡᱚᱠᱷᱚᱱ ᱩᱱᱟᱹᱜ ᱥᱟᱺᱜᱤᱧ ᱫᱤᱥᱚᱢ ᱠᱷᱚᱱ ᱟᱹᱞᱤᱧ ᱴᱷᱮᱱ ᱵᱤᱱ ᱥᱮᱴᱮᱨ ᱟᱠᱟᱱᱟ, ᱱᱚᱣᱟ ᱞᱟᱹᱜᱤᱫ ᱛᱮᱫᱚ ᱟᱹᱞᱤᱧ ᱯᱟᱦᱴᱟ ᱠᱷᱚᱱ ᱞᱟᱥᱟᱬᱦᱮᱫ ᱡᱚᱦᱟᱨ᱾ ᱟᱪᱪᱷᱟ, ᱤᱥᱥᱚᱨ ᱜᱚᱢᱠᱮ, ᱟᱹᱵᱤᱱ ᱢᱟ ᱟᱹᱰᱤ ᱥᱮᱫᱟᱭ ᱠᱷᱚᱱ ᱞᱮ ᱧᱮᱞ ᱟᱠᱟᱫ ᱵᱤᱱᱟ, ᱢᱟᱱᱮ ᱜᱟᱭᱟᱱ ᱛᱟᱞᱟ ᱛᱮᱜᱮ ᱩᱯᱨᱩᱢ ᱫᱚ ᱚᱱᱠᱟ ᱢᱟ ᱵᱟᱝ ᱦᱩᱭ ᱟᱠᱟᱱᱟ, ᱢᱮᱱᱠᱷᱟᱱ ᱜᱟᱭᱟᱱ ᱛᱟᱞᱟᱛᱮ ᱱᱚᱝᱠᱟ ᱩᱯᱨᱩᱢ, ᱢᱟᱱᱮ ᱧᱮᱞ ᱟᱠᱟᱫ ᱢᱮ ᱞᱮᱠᱟᱜᱮ, ᱢᱟᱱᱮ ᱱᱤᱡᱮᱨ ᱦᱚᱲ ᱞᱮᱠᱟ ᱜᱮᱞᱮ ᱢᱚᱱᱮ ᱵᱤᱱᱟ, ᱜᱚᱴᱟ ᱫᱤᱥᱚᱢ ᱯᱟᱠᱟᱲ ᱨᱤᱱ ᱡᱟᱦᱟᱸ ᱨᱮᱜᱮ ᱜᱟᱭᱟᱱ ᱠᱚ ᱵᱤᱱ ᱩᱫᱩᱜ ᱮᱫᱟ, ᱡᱟᱦᱟᱸ ᱨᱮᱵᱤᱱ ᱪᱟᱞᱟᱜ ᱠᱟᱱᱟ, ᱨᱟᱹᱜᱟᱹᱣ ᱨᱟᱹᱜᱟᱹᱣ ᱦᱚᱲ ᱚᱸᱰᱮ ᱜᱮᱠᱚ ᱮᱥᱮᱫ ᱟᱹᱪᱩᱨᱮᱫ ᱵᱤᱱᱟ, ᱫᱤᱥᱚᱢ ᱦᱚᱲ ᱠᱚ ᱦᱤᱡᱩᱜ ᱠᱟᱱᱟ, ᱧᱮᱧᱮᱞᱤᱭᱟᱹ ᱵᱚᱭᱦᱟ ᱠᱚᱠᱚ ᱦᱤᱡᱩᱜ ᱠᱟᱱᱟ, ᱟᱹᱵᱤᱱ ᱠᱚ ᱮᱥᱮᱫ ᱠᱟᱹᱵᱤᱱᱟ, ᱤᱥᱥᱚᱨ ᱜᱚᱢᱠᱮ ᱦᱤᱡᱩᱜ ᱠᱟᱱᱟᱭ, ᱤᱥᱥᱚᱨ ᱜᱚᱢᱠᱮ ᱦᱤᱡᱩᱜ ᱠᱟᱱᱟᱭ᱾ ᱱᱚᱣᱟ ᱠᱚ ᱟᱹᱰᱤ ᱨᱟᱹᱥᱠᱟᱹ ᱠᱚ ᱵᱩᱡᱷᱟᱹᱣᱟ, ᱟᱹᱰᱤ ᱪᱮᱦᱮᱞ ᱪᱮᱯᱮᱞ ᱠᱚ ᱵᱩᱡᱷᱟᱹᱣᱟ᱾ ᱱᱚᱣᱟ ᱫᱚ ᱟᱹᱵᱤᱱ ᱴᱷᱮᱱ ᱪᱮᱫ ᱚᱱᱠᱟᱱ ᱡᱟᱦᱟᱱ ᱫᱟᱲᱮ ᱠᱚ ᱢᱮᱱᱟᱜᱼᱟ ᱠᱤ ᱪᱮᱫ? ᱜᱚᱢᱠᱮ, ᱟᱹᱞᱤᱧ ᱴᱷᱮᱱ ᱪᱮᱫ ᱫᱟᱲᱮ ᱢᱮᱱᱟᱜᱼᱟ, ᱚᱱᱟ ᱢᱟ ᱪᱚᱴ ᱨᱤᱱᱤᱡ ᱜᱮ ᱞᱟᱹᱭ ᱫᱟᱲᱮᱭᱟᱜᱼᱟᱭ᱾ ᱛᱮᱦᱮᱧ ᱡᱚᱠᱷᱚᱱ ᱡᱚᱱ ᱡᱚᱱ ᱦᱚᱲᱟᱜ ᱢᱚᱪᱟ ᱨᱮ ᱟᱹᱞᱤᱧᱟᱜ ᱧᱩᱛᱩᱢ ᱢᱮᱱᱟᱜᱼᱟ, ᱱᱚᱣᱟ ᱫᱚ ᱩᱱᱠᱩ ᱥᱟᱱᱟᱢ ᱫᱚᱨᱥᱚᱠ ᱧᱮᱧᱮᱞᱤᱭᱟᱹ ᱞᱤᱧ ᱥᱟᱨᱦᱟᱣ ᱠᱚᱣᱟ ᱡᱮ ᱟᱹᱞᱤᱧ ᱩᱱᱟᱹᱜ ᱠᱚ ᱫᱩᱞᱟᱹᱲ ᱞᱤᱧᱟ᱾ ᱱᱚᱜᱼᱚᱭ ᱡᱮ ᱫᱤᱥᱚᱢ ᱨᱮ ᱵᱤᱦᱟᱨ, ᱵᱮᱝᱜᱚᱞ, ᱩᱲᱤᱥᱥᱟ, ᱡᱟᱦᱟᱸ ᱜᱮ ᱟᱵᱚ ᱥᱟᱱᱛᱟᱲ ᱯᱚᱱᱚᱛ ᱢᱮᱱᱟᱜ ᱛᱟᱵᱚᱱᱟ, ᱡᱟᱦᱟᱸ ᱡᱟᱦᱟᱸ ᱠᱚᱨᱮ ᱜᱮ ᱥᱟᱱᱛᱟᱲ ᱢᱮᱱᱟᱜ ᱵᱚᱱᱟ, ᱡᱟᱦᱟᱸ ᱛᱤᱱᱟᱹᱜ ᱠᱚ ᱥᱟᱨᱦᱟᱣᱮᱫ ᱞᱤᱧᱟ, ᱱᱚᱣᱟ ᱜᱮ ᱟᱹᱰᱤ ᱢᱟᱨᱟᱝ ᱫᱷᱚᱱ ᱞᱤᱧ ᱢᱚᱱᱮᱭᱟ᱾ ᱟᱨ ᱟᱹᱞᱤᱧ ᱫᱚ ᱢᱟᱲᱟᱝ ᱫᱷᱟᱨᱟ ᱠᱷᱚᱱ ᱜᱮ ᱱᱚᱣᱟ ᱫᱚᱞᱤᱧ ᱢᱮᱱᱟ ᱡᱮ ᱱᱚᱣᱟ ᱫᱤᱥᱚᱢ ᱨᱮ ᱪᱮᱠᱟ ᱵᱟᱧᱪᱟᱣ ᱤᱧ ᱛᱟᱦᱮᱱᱟ᱾ ᱢᱟᱱᱮ ᱟᱹᱰᱤ ᱜᱟᱱ ᱦᱚᱲ ᱫᱚᱵᱚᱱ ᱜᱩᱡᱩᱜᱼᱟ, ᱴᱟᱠᱟ ᱯᱩᱭᱥᱟᱹ ᱠᱟᱢᱟᱣ ᱠᱟᱛᱮ ᱵᱚᱱ ᱜᱚᱡ ᱠᱟᱛᱮ ᱵᱚᱱ ᱪᱟᱞᱟᱣ ᱥᱟᱹᱨᱤᱜᱼᱟ, ᱠᱤᱱᱛᱩ ᱧᱩᱛᱩᱢ ᱫᱚ ᱡᱤᱵᱚᱱ ᱵᱷᱳᱨ ᱛᱟᱦᱮᱸ ᱩᱛᱟᱹᱨᱚᱜᱼᱟ᱾ ᱱᱚᱣᱟ ᱩᱭᱦᱟᱹᱨ ᱛᱟᱦᱮᱸ ᱠᱟᱱ ᱛᱟᱹᱞᱤᱧᱟ᱾ ᱟᱫᱚ ᱚᱱᱟ ᱫᱚ ᱢᱤᱫᱴᱟᱝ ᱡᱟᱦᱟᱸ ᱞᱮᱠᱟ ᱞᱤᱧ ᱧᱮᱞᱮᱜᱼᱟ, ᱠᱤᱪᱷᱩ ᱜᱟᱱ ᱫᱚᱞᱤᱧ ᱟᱨᱡᱟᱣ ᱟᱠᱟᱫᱼᱟ ᱚᱱᱟ ᱫᱚ, ᱡᱮ ᱯᱟᱞᱮᱱ ᱜᱚᱡ ᱠᱟᱛᱮ ᱨᱮᱦᱚᱸ ᱠᱤᱪᱷᱩ ᱦᱚᱲ ᱫᱚᱠᱚ ᱧᱩᱢ ᱦᱟᱞᱟᱝ ᱞᱤᱧ ᱜᱮᱭᱟ᱾ ᱱᱤᱭᱟᱹ ᱜᱮ ᱛᱟᱹᱞᱤᱧ ᱟᱹᱰᱤ ᱢᱟᱨᱟᱝ ᱫᱷᱚᱱ ᱞᱤᱧ ᱢᱚᱱᱮᱭᱟ ᱟᱹᱞᱤᱧ᱾ ᱟᱹᱰᱤ ᱟᱹᱰᱤ ᱥᱟᱨᱦᱟᱣ᱾ ᱛᱟᱦᱚᱞᱮ ᱵᱟᱵᱟ ᱛᱤᱠᱤᱱ ᱫᱚ ᱢᱮᱱᱟᱜ ᱟᱠᱟᱫ ᱠᱤᱱ ᱜᱮᱭᱟ? ᱦᱮᱸ, ᱵᱟᱵᱟ ᱟᱨ ᱟᱭᱳ ᱫᱚ ᱵᱟᱱᱟ ᱦᱚᱲ ᱜᱮ ᱢᱮᱱᱟᱜ ᱟᱠᱟᱫ ᱠᱤᱱᱟ᱾ ᱵᱟᱵᱟ ᱧᱩᱛᱩᱢ ᱫᱚ ᱪᱮᱫ? ᱞᱟᱹᱠᱷᱟᱹᱭ ᱥᱚᱨᱮᱱ᱾ ᱟᱭᱳ ᱫᱚ? ᱵᱟᱹᱝᱜᱤ ᱥᱚᱨᱮᱱ᱾ ᱩᱱᱠᱤᱱᱟᱜ ᱧᱩᱛᱩᱢ ᱛᱮᱜᱮ ᱮᱱᱠᱷᱟᱱ ᱱᱚᱣᱟ ᱚᱯᱮᱨᱟ ᱫᱚᱵᱤᱱ ᱡᱷᱤᱡ ᱟᱠᱟᱫᱼᱟ? ᱦᱮᱸ, ᱵᱟᱹᱝᱜᱤ ᱧᱩᱛᱩᱢ ᱛᱮᱜᱮ ᱚᱯᱮᱨᱟ ᱞᱤᱧ ᱡᱷᱤᱡ ᱟᱠᱟᱫᱼᱟ᱾ ᱟᱨ ᱚᱱᱟ ᱨᱮᱭᱟᱝ ᱯᱷᱩᱞ ᱢᱮᱱᱮᱫ ᱫᱚ ᱛᱟᱹᱞᱤᱧ ᱦᱩᱭᱩᱜ ᱠᱟᱱᱟ, ᱵᱟᱹᱝᱜᱤ ᱨᱮᱭᱟᱜ ᱫᱚ ᱵᱷᱟᱨᱚᱛᱤᱭᱚ ᱟᱹᱫᱤᱵᱟᱹᱥᱤ ᱱᱟᱣᱟ ᱜᱟᱹᱭᱱᱟᱹᱦᱟᱨ ᱤᱛᱩᱱ ᱟᱥᱲᱟ᱾ ᱚᱱᱟ ᱪᱤᱠᱟᱹ ᱚᱯᱮᱨᱟ ᱫᱚ ᱵᱟᱹᱞᱤᱧ ᱧᱟᱢ ᱟᱠᱟᱫ, ᱟᱹᱞᱤᱧ ᱫᱚ ᱟᱥᱲᱟ ᱞᱤᱧ ᱧᱟᱢ ᱟᱠᱟᱫ, ᱚᱱᱟ ᱪᱤᱠᱟᱹ᱾ ᱟᱪᱪᱷᱟ, ᱟᱹᱵᱤᱱ ᱨᱮᱱ ᱯᱚᱯᱚᱝᱲᱟ ᱡᱟᱦᱟᱸ ᱢᱮᱱᱟᱜ ᱟᱠᱟᱫ ᱠᱚᱣᱟ, ᱜᱤᱫᱽᱨᱟᱹ ᱯᱤᱫᱽᱨᱟᱹ ᱛᱤᱱᱟᱹᱜ ᱜᱟᱱ ᱢᱮᱱᱟᱜ ᱟᱠᱟᱫ ᱠᱚᱣᱟ? ᱚᱱᱠᱟ ᱠᱷᱟᱱ ᱯᱩᱱᱭᱟ ᱠᱚ ᱛᱟᱹᱞᱤᱧ ᱜᱤᱫᱽᱨᱟᱹ ᱫᱚ, ᱢᱟᱹᱭ ᱯᱮᱭᱟ ᱟᱨ ᱵᱟᱹᱵᱩ ᱢᱤᱫᱴᱟᱹᱝ, ᱤᱱᱟᱹᱜ ᱜᱮᱭᱟ ᱠᱚ ᱛᱟᱹᱞᱤᱧ᱾ ᱟᱪᱪᱷᱟ, ᱟᱹᱵᱤᱱ ᱱᱚᱣᱟ ᱚᱯᱮᱨᱟ ᱡᱮ ᱵᱤᱱ ᱪᱟᱞᱟᱣᱮᱫᱼᱟ, ᱪᱤᱠᱟᱹ ᱛᱮᱵᱤᱱ ᱪᱟᱞᱟᱣ ᱫᱟᱲᱮᱭᱟᱜ ᱠᱟᱱᱟ? ᱱᱚᱣᱟ ᱫᱚ ᱦᱩᱫᱤᱥ ᱠᱷᱚᱱ ᱵᱟᱦᱨᱮ, ᱢᱟᱱᱮ ᱟᱹᱵᱤᱱ ᱟᱸᱡᱚᱢ ᱟᱠᱟᱫ ᱞᱤᱧ ᱠᱟᱹᱢᱤ ᱦᱚᱸᱵᱤᱱ ᱠᱟᱹᱢᱤ ᱠᱟᱱᱟ, ᱪᱟᱹᱠᱨᱤ ᱦᱚᱸᱵᱤᱱ ᱪᱟᱹᱠᱨᱤ ᱠᱟᱱᱟ, ᱪᱮᱫ ᱨᱮᱵᱤᱱ ᱪᱟᱹᱠᱨᱤ ᱠᱟᱱᱟ ᱱᱤᱛᱚᱜ? ᱚᱱᱠᱟ ᱫᱚ ᱱᱤᱛᱚᱝ ᱫᱚ 14 ᱨᱮᱫᱚ ᱪᱟᱹᱠᱨᱤ ᱞᱤᱧ ᱫᱩᱲᱩᱵ ᱮᱱᱟ᱾ ᱟᱫᱚ ᱱᱤᱛᱚᱝ ᱫᱚ ᱪᱟᱹᱠᱨᱤ ᱠᱚᱫᱚ ᱱᱟᱜ ᱵᱟᱝᱟ, ᱵᱟᱹᱞᱤᱧ ᱪᱟᱹᱠᱨᱤ ᱠᱟᱱᱟ᱾ ᱪᱟᱹᱠᱨᱤ ᱠᱟᱱ ᱛᱟᱦᱮᱸ ᱞᱤᱧ, ᱞᱟᱦᱟ ᱛᱮᱫᱚ CISF ᱞᱤᱧ ᱪᱟᱹᱠᱨᱤ ᱠᱟᱱ ᱛᱟᱦᱮᱸ, ᱚᱱᱟ ᱯᱚᱨᱮ ᱫᱚ ᱱᱚᱰᱮ ᱡᱟᱹᱫᱩᱜᱚᱲᱟ UCIL, Uranium Corporation of India Limited, 14 ᱨᱮᱞᱤᱧ ᱫᱩᱲᱩᱵ ᱮᱱᱟ᱾ ᱟᱨ ᱚᱱᱟ ᱪᱟᱹᱠᱨᱤ ᱜᱮ ᱵᱟᱹᱵᱩ ᱞᱤᱧ ᱮᱢᱟᱫᱮᱭᱟ, ᱵᱟᱹᱵᱩᱭ ᱪᱟᱹᱠᱨᱤ ᱠᱟᱱᱟ ᱱᱤᱛᱚᱝ ᱫᱚ, ᱟᱹᱞᱤᱧ ᱫᱚᱞᱤᱧ ᱯᱷᱨᱤ ᱟᱠᱟᱱᱟ᱾ ᱱᱚᱣᱟ ᱵᱟᱹᱝᱜᱤ ᱟᱥᱲᱟ ᱚᱯᱮᱨᱟ ᱡᱟᱦᱟᱸ ᱢᱮᱱᱟᱜ ᱛᱟᱵᱤᱱᱟ, ᱱᱚᱣᱟ ᱫᱚ ᱛᱤᱥ ᱠᱷᱚᱱ ᱵᱤᱱ ᱮᱦᱚᱵ ᱟᱠᱟᱫᱼᱟ? 92, 1992᱾ ᱟᱪᱪᱷᱟ, ᱱᱚᱣᱟ ᱞᱟᱦᱟ ᱠᱤ ᱟᱨᱦᱚᱸ ᱡᱟᱦᱟᱸ ᱚᱯᱮᱨᱟ ᱠᱚᱨᱮ ᱟᱹᱵᱤᱱ ᱞᱚᱴᱷᱟ ᱵᱤᱱ ᱛᱟᱦᱮᱸ ᱠᱟᱱᱟ? ᱦᱮᱸ, ᱚᱯᱮᱨᱟ ᱢᱮᱱᱛᱚ ᱞᱟᱦᱟ ᱩᱛᱟᱹᱨ ᱫᱚ ᱯᱨᱚᱛᱷᱚᱢ ᱟᱹᱞᱤᱧ ᱠᱚᱢᱯᱤᱴᱤᱥᱚᱱ ᱠᱚ ᱡᱟᱛᱨᱟ ᱯᱚᱨᱮ ᱫᱚ ᱯᱨᱚᱛᱷᱚᱢ ᱫᱚ ᱡᱟᱛᱨᱟ ᱞᱟᱜᱼᱟ ᱞᱤᱧ ᱰᱨᱟᱢᱟᱴᱤᱠ ᱠᱞᱟᱵᱽ ᱠᱟᱨᱟᱱᱰᱤ᱾ ᱵᱷᱚᱜᱽᱞᱟ ᱜᱚᱢᱠᱮ ᱛᱟᱹᱠᱤᱱᱟᱜ ᱚᱱᱚᱞ ᱯᱩᱛᱷᱤ ᱠᱚᱨᱮ ᱞᱤᱧ ᱚᱵᱷᱤᱱᱚᱭ ᱞᱮᱫᱟ᱾ ᱢᱟᱱᱮ ᱵᱷᱚᱜᱽᱞᱟ ᱥᱚᱨᱮᱱ ᱜᱚᱢᱠᱮ ᱛᱟᱹᱠᱤᱱ ᱡᱟᱦᱟᱸ ᱠᱤᱱ ᱚᱞ ᱟᱠᱟᱫᱼᱟ, ᱩᱱᱠᱤᱱᱟᱜ ᱯᱚᱛᱚᱵ ᱠᱚᱨᱮ ᱟᱹᱵᱤᱱ ᱵᱤᱱ ᱚᱵᱷᱤᱱᱚᱭ ᱟᱠᱟᱫᱼᱟ᱾ ᱮᱱᱠᱷᱟᱱ ᱪᱮᱫ ᱪᱮᱫ ᱯᱚᱛᱚᱵ ᱨᱮᱵᱤᱱ ᱚᱵᱷᱤᱱᱚᱭ ᱞᱮᱫᱼᱟ ᱩᱱᱠᱤᱱᱟᱜ? ᱦᱮᱸ, ᱩᱱᱠᱤᱱᱟᱜ ᱯᱚᱛᱚᱵ ᱨᱮᱫᱚ ᱢᱤᱫᱴᱟᱝ ᱥᱩᱲᱟᱹ ᱥᱟᱠᱚᱢ ᱨᱟᱹᱦᱤ ᱨᱟᱣᱟᱜ ᱠᱟᱱᱟ, ᱟᱨ ᱥᱚᱥᱱᱚᱜ, ᱯᱮᱭᱟ ᱯᱩᱛᱷᱤ ᱞᱤᱧ ᱚᱵᱷᱤᱱᱚᱭ ᱞᱮᱫᱟ᱾ ᱤᱱᱟᱹ ᱛᱟᱭᱚᱢ ᱡᱟᱦᱟᱸ ᱠᱤᱥᱟᱱ ᱠᱞᱟᱵᱽ ᱵᱷᱟᱹᱴᱤᱱ ᱞᱤᱧ ᱟᱸᱡᱚᱢ ᱟᱠᱟᱫ, ᱚᱸᱰᱮ ᱠᱷᱚᱱ ᱦᱚᱸ ᱟᱹᱵᱤᱱ ᱵᱤᱱ ᱛᱟᱦᱮᱸ ᱠᱟᱱᱟ ᱚᱸᱰᱮ? ᱦᱮᱸ, ᱚᱸᱰᱮ ᱠᱷᱚᱱ ᱰᱨᱟᱢᱟᱴᱤᱠ ᱠᱞᱟᱵᱽ ᱠᱚᱨᱚᱱᱰᱤ ᱠᱷᱚᱱ ᱚᱰᱚᱠ ᱠᱟᱛᱮ ᱫᱚ ᱱᱚᱣᱟ ᱠᱤᱥᱟᱱ ᱠᱞᱟᱵᱽ ᱨᱮ ᱠᱚᱨᱟᱣ ᱦᱩᱭᱮᱱᱟ᱾ ᱚᱸᱰᱮ ᱦᱚᱸ ᱚᱰᱚᱠ ᱨᱮᱭᱟᱜ ᱢᱟᱱᱮ ᱫᱚ ᱵᱟᱝ ᱛᱟᱦᱮᱸ ᱠᱟᱱ ᱛᱟᱹᱞᱤᱧᱟ, ᱟᱫᱚ ᱱᱮᱛᱟᱨ ᱢᱟ ᱫᱩᱱᱤᱭᱟᱹ ᱨᱟᱡᱽᱱᱤᱛᱤ ᱛᱚ, ᱵᱩᱡᱷᱟᱹᱣᱮᱫ ᱜᱮᱭᱟ ᱵᱤᱱ᱾ ᱟᱹᱞᱤᱧ ᱡᱚᱠᱷᱚᱱ ᱢᱟᱱᱮ ᱪᱮᱠᱟᱛᱮᱵᱤᱱ ᱪᱷᱤᱱᱜᱟᱹᱣ ᱮᱱᱟ, ᱚᱱᱟ ᱠᱟᱹᱴᱤᱡ ᱞᱟᱹᱭ ᱚᱰᱚᱠ ᱵᱤᱱ᱾ ᱰᱨᱟᱢᱟᱴᱤᱠ ᱠᱞᱟᱵᱽ ᱠᱚᱨᱚᱱᱰᱤ ᱨᱮ ᱟᱹᱞᱤᱧ ᱟᱛᱟᱝ ᱟᱧᱪᱟᱨ ᱯᱩᱛᱷᱤ ᱞᱤᱧ ᱤᱫᱤ ᱞᱮᱫ ᱛᱟᱹᱞᱤᱧᱟ᱾ ᱩᱱ ᱡᱚᱠᱷᱚᱱ ᱢᱟ ᱵᱟᱪᱷᱲᱟ ᱫᱷᱟᱨᱟ ᱠᱚᱲᱟ ᱛᱚ᱾ ᱟᱫᱚ ᱦᱚᱭᱛᱳ ᱠᱤᱛᱟᱹᱵ ᱠᱚ ᱚᱠᱚᱭ ᱠᱚ ᱯᱟᱲᱦᱟᱣ ᱠᱮᱜᱼᱟ, ᱵᱟᱠᱚ ᱯᱟᱲᱦᱟᱣ ᱠᱮᱜᱼᱟ, ᱚᱱᱟ ᱢᱟ ᱵᱟᱹᱞᱤᱧ ᱵᱟᱲᱟᱭᱟ᱾ ᱟᱫᱚ ᱠᱤᱛᱟᱹᱵ ᱠᱚ ᱨᱩᱣᱟᱹᱲᱟᱫ ᱞᱤᱧᱟ, ᱢᱟᱱᱮ ᱵᱟᱝ ᱜᱟᱱᱚᱜᱼᱟ᱾ ᱟᱨ ᱨᱩᱣᱟᱹᱲ ᱠᱮᱫ ᱠᱷᱟᱱ ᱠᱚ ᱦᱟᱛᱟᱣ ᱦᱩᱭᱩᱜ ᱜᱮᱭᱟ᱾ ᱟᱹᱜᱩ ᱠᱮᱫ ᱛᱮᱞᱤᱧ ᱱᱚᱰᱮ ᱠᱤᱥᱟᱱ ᱠᱞᱟᱵᱽ ᱵᱷᱟᱹᱴᱤᱱ ᱢᱤᱫᱴᱟᱝ ᱠᱞᱟᱵᱽ ᱠᱚ ᱵᱮᱨᱮᱫ ᱠᱮᱜᱼᱟ᱾ ᱟᱫᱚ ᱩᱱᱠᱩ ᱡᱮ ᱞᱟᱦᱟᱨᱮ ᱢᱤᱫ ᱫᱷᱟᱣ ᱟᱹᱠᱷᱨᱤᱧ ᱦᱟᱺᱰᱤ ᱞᱤᱧ ᱮᱢᱟᱫ ᱠᱚ ᱛᱟᱦᱮᱸ ᱠᱟᱱ ᱫᱚ ᱵᱳᱭ, ᱪᱷᱚᱴᱟ ᱰᱨᱟᱢᱟ᱾ ᱟᱫᱚ ᱩᱱᱠᱩ ᱠᱚ ᱢᱮᱱᱮᱫᱼᱟ, "ᱥᱮᱬᱟ ᱰᱨᱟᱢᱟ ᱠᱚᱢ ᱚᱞ ᱟᱠᱟᱫ ᱠᱷᱟᱱ ᱮᱢᱟᱞᱮ ᱢᱮ᱾" ᱟᱫᱚ ᱚᱸᱰᱮ ᱟᱛᱟᱝ ᱟᱧᱪᱟᱨ ᱞᱤᱧ ᱮᱢᱟᱫ ᱠᱚᱣᱟ᱾ ᱢᱮᱛᱟᱞᱤᱧᱟ ᱠᱚ, "ᱟᱢ ᱦᱚᱸ ᱨᱳᱞ ᱢᱮ ᱱᱚᱰᱮ᱾" ᱟᱫᱚᱧ ᱢᱮᱱᱟ, "ᱤᱧ ᱫᱚ ᱵᱟᱹᱧ ᱨᱳᱞᱟ, ᱰᱨᱟᱢᱟᱴᱤᱠ ᱠᱞᱟᱵᱽ ᱨᱤᱧ ᱠᱚᱨᱟᱣᱮᱫᱼᱟ, ᱟᱯᱮ ᱠᱚᱨᱟᱣ ᱛᱟᱵᱚᱱ ᱯᱮ᱾" ᱰᱨᱟᱢᱟᱴᱤᱠ ᱠᱞᱟᱵᱽ ᱠᱚᱨᱚᱱᱰᱤ ᱨᱮᱦᱚᱸ ᱱᱟᱣᱟ ᱵᱳᱭ ᱢᱤᱫᱴᱟᱝ ᱠᱚ ᱮᱦᱚᱵ ᱠᱮᱫ ᱯᱚᱨᱮ, ᱢᱟᱱᱮ ᱵᱟᱠᱚ ᱠᱷᱚᱵᱚᱨ ᱵᱟᱲᱟ ᱟᱫ ᱞᱤᱧᱟ᱾ ᱟᱹᱰᱤ ᱫᱤᱱ ᱨᱤᱦᱟᱨᱥᱮᱞ ᱠᱚ ᱮᱦᱚᱵ ᱞᱮᱠᱟ ᱦᱩᱭᱩᱜ ᱨᱮᱦᱚᱸ ᱵᱟᱠᱚ ᱠᱷᱚᱵᱚᱨ ᱟᱫ ᱞᱤᱧ ᱛᱮ ᱠᱷᱚᱵᱚᱨ ᱦᱟᱛᱟᱣ ᱦᱩᱭᱮᱱᱟ, "ᱵᱷᱟᱹᱭ, ᱪᱮᱫ ᱞᱮᱠᱟ ᱨᱳᱞ ᱠᱚᱯᱮ ᱤᱢᱟᱹᱧ ᱠᱟᱱᱟ ᱥᱮ ᱵᱟᱝᱟ? ᱤᱧ ᱢᱟ ᱨᱳᱞ ᱯᱟᱹᱨᱠᱟᱹᱣ ᱦᱚᱲ ᱠᱟᱹᱱᱟᱹᱧ, ᱵᱟᱯᱮ ᱤᱢᱟᱹᱧ ᱠᱷᱟᱱ ᱫᱚ ᱮᱴᱟᱜ ᱨᱤᱧ ᱠᱚᱨᱟᱣᱟ᱾" ᱟᱫᱚ ᱠᱚ ᱞᱟᱹᱭᱮᱫ ᱛᱤᱧᱟ, "ᱦᱟᱯᱮ ᱞᱮ ᱠᱷᱚᱵᱚᱨᱟᱢᱟ᱾" ᱟᱫᱚ ᱵᱟᱠᱚ ᱠᱷᱚᱵᱚᱨ ᱟᱫᱤᱧᱟ᱾ ᱵᱟᱠᱚ ᱠᱷᱚᱵᱚᱨ ᱟᱫᱤᱧ ᱠᱷᱟᱱ, ᱱᱚᱰᱮ ᱠᱤᱥᱟᱱ ᱠᱞᱟᱵᱽ ᱵᱷᱟᱹᱴᱤᱭᱟᱹ ᱨᱮ ᱠᱚ ᱢᱮᱱᱮᱫᱼᱟ, "ᱠᱚᱨᱟᱣ ᱢᱮ ᱱᱚᱰᱮ ᱜᱮ ᱛᱟᱵᱚ᱾" ᱟᱫᱚ ᱤᱧ ᱢᱮᱱᱟ, "ᱴᱷᱤᱠ ᱜᱮᱭᱟ, ᱛᱚᱵᱮ ᱠᱚᱨᱟᱣᱟᱹᱧ᱾" ᱟᱫᱚ ᱚᱱᱟ ᱞᱮᱠᱟᱛᱮ ᱱᱚᱰᱮ ᱦᱟᱸᱰᱮ ᱠᱷᱚᱱ ᱡᱟᱦᱟᱱᱟᱜ ᱚ ᱤᱛᱟᱹᱫ ᱠᱚᱫᱚ ᱵᱟᱝᱜᱮ ᱠᱟᱛᱷᱟ, ᱚᱱᱟ ᱠᱟᱹᱴᱤᱡ ᱪᱩᱞᱩᱝ ᱢᱟᱱᱮ ᱚᱸᱰᱮ ᱦᱚᱸᱞᱤᱧ ᱢᱮᱱ ᱨᱳᱞ ᱠᱚᱠᱚ ᱮᱢ ᱤᱫᱤᱭᱟᱞᱤᱧ ᱠᱟᱱ ᱯᱟᱞᱮ ᱠᱷᱟᱱ ᱠᱚᱲᱟ ᱠᱚ ᱟᱹᱲᱤᱥ ᱮᱱᱟ, "ᱱᱩᱭ ᱢᱟ ᱢᱮᱱ ᱨᱳᱞ ᱠᱚ ᱮᱢᱟᱭ ᱠᱟᱱᱟ, ᱟᱵᱚ ᱩᱱᱟᱹᱜ ᱥᱮᱨᱢᱟ ᱠᱷᱚᱱ ᱵᱚᱱ ᱰᱨᱟᱢᱟᱭᱮᱫᱼᱟ, ᱟᱨ ᱱᱩᱭ ᱢᱮᱱ ᱨᱳᱞ ᱠᱚ ᱮᱢ ᱤᱫᱤᱭᱟᱭ ᱠᱟᱱᱟ", ᱚᱱᱟ ᱠᱚ ᱯᱟᱞᱮ ᱠᱷᱟᱱ ᱠᱚᱲᱟ ᱠᱚ ᱟᱹᱲᱤᱥ ᱮᱱᱟ ᱥᱮ ᱪᱮᱫ ᱦᱟᱸᱜ, ᱵᱟᱹᱞᱤᱧ ᱞᱟᱹᱭ ᱫᱟᱲᱮᱭᱟᱜᱼᱟ ᱚᱱᱟ ᱫᱚ᱾ ᱵᱟᱠᱚ ᱤᱭᱟᱹ ᱞᱮᱫ ᱞᱤᱧ ᱠᱷᱟᱱ, ᱫᱮᱞᱟ ᱞᱤᱧ ᱠᱷᱟᱱ ᱱᱚᱰᱮ ᱞᱤᱧ ᱠᱚᱨᱟᱣ ᱠᱮᱫ᱾ ᱱᱚᱰᱮ ᱦᱚᱸ 91 ᱫᱷᱟᱹᱵᱤᱡ ᱞᱤᱧ ᱡᱟᱛᱨᱟ ᱠᱮᱫᱼᱟ, 92 ᱫᱚ ᱱᱚᱰᱮ ᱞᱤᱧ ᱵᱮᱨᱮᱫ ᱠᱮᱫᱼᱟ᱾ ᱢᱟᱱᱮ ᱟᱛᱟᱝ ᱟᱧᱪᱟᱨ ᱫᱚ ᱠᱤᱥᱟᱱ ᱠᱞᱟᱵᱽ ᱵᱷᱟᱹᱴᱤᱱ ᱠᱷᱚᱱ ᱵᱤᱱ ᱠᱚᱨᱟᱣ ᱟᱠᱟᱫᱼᱟ? ᱦᱚᱸ, ᱯᱨᱚᱛᱷᱚᱢ ᱫᱚ ᱠᱤᱥᱟᱱ ᱠᱞᱟᱵᱽ ᱵᱷᱟᱹᱴᱤᱱ ᱠᱚᱨᱟᱣ ᱦᱩᱭ ᱞᱮᱱᱟ᱾ ᱚᱸᱰᱮ ᱜᱮ ᱢᱟᱱᱮ ᱢᱤᱫ ᱥᱮᱨᱢᱟ ᱠᱚᱨᱟᱣ ᱦᱩᱭ ᱞᱮᱱᱟ᱾ ᱚᱸᱰᱮ ᱠᱷᱚᱱ ᱥᱤᱞᱵᱷᱟᱨ ᱡᱩᱵᱽᱞᱤ ᱠᱚ ᱯᱟᱨᱚᱢ ᱞᱮᱫ ᱛᱟᱦᱮᱸ ᱠᱟᱱᱟ᱾ ᱟᱨ ᱱᱚᱰᱮ ᱠᱤ ᱵᱟᱝᱜᱤᱥᱟᱲᱟ ᱠᱷᱚᱱ ᱦᱚᱸ ᱢᱟᱱᱮ ᱵᱟᱨ ᱯᱮ ᱫᱚᱢ, ᱢᱟᱱᱮ ᱠᱟᱛᱷᱟ ᱫᱚ, ᱰᱮᱴ ᱠᱚ ᱵᱟᱹᱞᱤᱧ ᱩᱭᱦᱟᱹᱨᱮᱫᱼᱟ, ᱚᱠᱟ ᱚᱠᱟ ᱥᱮᱨᱢᱟ ᱞᱮ ᱠᱚᱨᱟᱣ ᱞᱮᱫᱟ, ᱩᱱ ᱨᱮᱜᱮ ᱢᱟᱱᱮ ᱟᱹᱰᱤ ᱵᱟᱹᱲᱛᱤ ᱠᱚᱨᱟᱣ ᱦᱩᱭᱱᱟ᱾ ᱚᱸᱰᱮ ᱦᱚᱸ ᱢᱟᱱᱮ ᱥᱤᱞᱵᱷᱟᱨ ᱡᱩᱵᱽᱞᱤ ᱢᱟᱱᱮ ᱚᱸᱰᱮ ᱜᱮ ᱯᱟᱞᱮ ᱠᱷᱟᱱ 30-40ᱴᱤ ᱜᱟᱱ ᱫᱚ ᱡᱟᱛᱨᱟ ᱞᱟᱜᱟᱜᱼᱟ ᱠᱤᱥᱟᱱ ᱠᱞᱟᱵᱽ ᱠᱷᱚᱱ ᱜᱮ᱾ ᱟᱨ ᱱᱚᱰᱮ ᱠᱷᱚᱱ ᱵᱟᱨ ᱯᱮ ᱫᱚᱢ ᱞᱤᱧ ᱚᱰᱚᱠ ᱠᱟᱱᱟ, 40-50ᱴᱤ ᱱᱚᱝᱠᱟ ᱡᱟᱛᱨᱟ ᱦᱩᱭᱩᱜ ᱠᱟᱱ ᱜᱮ ᱛᱟᱦᱮᱸ ᱠᱟᱱᱟ᱾ ᱱᱤᱛᱚᱝ ᱦᱚᱸ ᱚᱱᱟ ᱨᱮᱭᱟᱜ ᱰᱤᱢᱟᱱᱰ ᱫᱚ ᱢᱮᱱᱟᱜ ᱜᱮᱭᱟ, ᱟᱫᱚ ᱟᱹᱞᱤᱧ ᱟᱨᱴᱤᱥᱴ ᱵᱟᱹᱪᱩᱜ ᱠᱚᱛᱮ ᱵᱟᱹᱞᱤᱧ ᱡᱟᱛᱨᱟᱭᱮᱫᱼᱟ᱾ ᱢᱟᱱᱮ ᱟᱹᱵᱤᱱᱟᱜ ᱱᱤᱡᱮᱨᱟᱜ ᱛᱤ ᱛᱮ ᱛᱤᱱᱟᱹᱜ ᱜᱟᱱ ᱜᱟᱭᱟᱱ ᱵᱤᱱ ᱚᱞ ᱟᱠᱟᱫᱼᱟ? ᱟᱹᱞᱤᱧ ᱱᱤᱡᱮᱨᱟᱜ ᱛᱤ ᱛᱮ ᱱᱚᱣᱟ ᱥᱮᱬᱟ ᱡᱟᱛᱨᱟ ᱫᱚ 47, 48 ᱜᱟᱱ ᱦᱩᱭᱩᱜᱼᱟ ᱯᱟᱞᱮᱱ, ᱞᱮᱠᱷᱟ ᱦᱚᱸ ᱵᱟᱹᱞᱤᱧ ᱞᱮᱠᱷᱟ ᱟᱠᱟᱫᱼᱟ᱾ ᱟᱫᱚ ᱚᱞ ᱫᱚᱦᱚ ᱫᱚᱞᱤᱧ ᱚᱞ ᱫᱚᱦᱚ ᱟᱠᱟᱫ, ᱵᱟᱹᱞᱤᱧ ᱩᱭᱦᱟᱹᱨᱮᱫᱼᱟ ᱩᱭᱦᱟᱹᱨ ᱜᱮ᱾ ᱪᱤᱠᱟᱹᱛᱮ ᱱᱚᱣᱟ ᱠᱚᱫᱚ ᱵᱤᱱ ᱚᱞᱟ? ᱡᱟᱦᱟᱸ ᱠᱷᱚᱱ ᱵᱤᱱ ᱛᱩᱢᱟᱹᱞ ᱟᱹᱜᱩᱭᱟ ᱥᱮ ᱟᱹᱵᱤᱱᱟᱜ ᱱᱤᱡᱮ ᱢᱚᱱᱮ ᱨᱮ ᱩᱭᱦᱟᱹᱨ ᱠᱟᱛᱮ ᱜᱮ ᱱᱚᱣᱟ ᱠᱚᱫᱚ ᱵᱤᱱ ᱜᱟᱜ ᱜᱟᱞᱟᱝᱟ? ᱛᱩᱢᱟᱹᱞ ᱟᱹᱜᱩ ᱢᱮᱱᱫᱚ ᱫᱤᱥᱚᱢ ᱨᱮ ᱡᱟᱦᱟᱸ ᱧᱮᱞᱚᱜ ᱠᱟᱱ, ᱡᱟᱦᱟᱸ ᱠᱚᱞᱤᱧ ᱧᱮᱞᱟ, ᱢᱟᱹᱡᱷᱤ ᱯᱟᱨᱜᱟᱱᱟ, ᱟᱹᱛᱩ ᱚᱲᱟᱜ, ᱡᱟᱦᱟᱸ ᱜᱮ ᱟᱵᱚᱨᱮᱱ, ᱢᱟᱱᱮ ᱫᱤᱥᱚᱢ ᱨᱮ ᱡᱟᱦᱟᱸ ᱜᱮ ᱦᱩᱭᱩᱜ ᱠᱟᱱ, ᱡᱟᱦᱟᱸ ᱞᱮᱠᱟ ᱱᱮᱥ ᱢᱤᱫᱴᱟᱝ ᱱᱟᱦᱟᱜ ᱞᱤᱧ ᱚᱞ ᱟᱠᱟᱫᱼᱟ, ᱢᱟᱱᱮ ᱠᱟᱵᱷᱟᱜ ᱠᱟᱵᱷᱟᱜ ᱮ ᱥᱮᱴᱮᱨᱮᱱᱟ ᱠᱚᱨᱳᱱᱟ, ᱨᱩᱯ ᱛᱟᱭ ᱫᱚ ᱟᱹᱰᱤ ᱵᱟᱨᱚ ᱵᱚᱨᱚᱱᱟ᱾ ᱠᱚᱨᱳᱱᱟ ᱧᱮᱞ ᱠᱟᱛᱮ ᱞᱤᱧ ᱚᱞ ᱟᱠᱟᱫᱼᱟ ᱡᱮ ᱪᱮᱫ ᱠᱚᱨᱳᱱᱟ ᱛᱮ ᱪᱮᱫ ᱤᱭᱟᱹᱜ ᱠᱟᱱᱟ, ᱚᱱᱟ ᱠᱚ, ᱚᱱᱟ ᱠᱚᱜᱮᱞᱤᱧ ᱛᱩᱢᱟᱹᱞ ᱚᱰᱚᱠ ᱠᱟᱜᱼᱟ ᱟᱨᱠᱤ᱾ ᱟᱪᱪᱷᱟ, ᱱᱚᱣᱟ ᱨᱮ ᱪᱮᱫ ᱞᱮᱠᱟ ᱵᱚᱱ ᱪᱮᱠᱟ ᱟᱠᱟᱱᱟ, ᱟᱵᱚᱣᱟᱜ ᱥᱛᱷᱤᱛᱤ ᱪᱮᱫ ᱞᱮᱠᱟ ᱛᱟᱦᱮᱸ ᱠᱟᱱᱟ, ᱱᱚᱣᱟ ᱠᱚ ᱡᱚᱛᱚᱣᱟᱜ ᱚᱱᱟ ᱨᱮᱵᱤᱱ ᱩᱫᱩᱜ ᱟᱠᱟᱫᱼᱟ? ᱦᱮᱸ, ᱚᱱᱟ ᱞᱤᱧ ᱩᱫᱩᱜ ᱟᱠᱟᱫᱼᱟ᱾ ᱵᱮᱥᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ, ᱡᱚᱛᱚᱣᱟᱜ ᱜᱮ ᱢᱮᱱᱟᱜᱼᱟ, ᱛᱟᱦᱮᱱ ᱜᱮᱭᱟ᱾ ᱠᱚᱨᱳᱱᱟ ᱠᱟᱛᱮ ᱛᱤᱱᱟᱹᱜ ᱵᱮᱥ ᱟᱠᱟᱱᱟ, ᱟᱨ ᱱᱚᱝᱠᱟ ᱦᱚᱸ ᱧᱮᱞ ᱟᱠᱟᱱᱟ ᱠᱚᱨᱳᱱᱟ ᱠᱟᱞ ᱨᱮ ᱡᱮ ᱡᱟᱦᱟᱸᱭ ᱠᱚ ᱵᱟᱠᱚ ᱜᱟᱯᱟᱱ ᱛᱟᱦᱮᱸᱫ, ᱟᱞᱟᱜᱽ ᱟᱞᱟᱜᱽ ᱠᱚ ᱛᱟᱦᱮᱸ ᱠᱟᱱᱟ, ᱩᱱᱠᱩ ᱠᱚ ᱢᱤᱫ ᱟᱠᱟᱱᱟ᱾ ᱱᱚᱣᱟ ᱦᱚᱸ ᱟᱹᱰᱤ ᱢᱟᱨᱟᱝ ᱡᱤᱱᱤᱥ ᱠᱟᱱᱟ᱾ ᱟᱪᱪᱷᱟ, ᱟᱹᱰᱤ ᱜᱮ, ᱟᱹᱰᱤ ᱥᱟᱨᱦᱟᱣ᱾ ᱟᱪᱪᱷᱟ, ᱱᱚᱣᱟ ᱵᱤᱱ ᱢᱮᱱᱮᱡᱮᱫ ᱫᱚ, ᱱᱚᱣᱟ ᱚᱯᱮᱨᱟ, ᱛᱤᱱᱟᱹᱜ ᱜᱟᱱ ᱟᱹᱵᱤᱱ ᱴᱷᱮᱱ ᱜᱟᱭᱱᱟᱦᱟᱨ ᱢᱮᱱᱟᱜ ᱠᱚᱣᱟ, ᱯᱟᱹᱴᱷᱩᱠᱤᱭᱟᱹ ᱠᱚ ᱛᱤᱱᱟᱹᱜ ᱜᱟᱱ ᱢᱮᱱᱟᱜ ᱠᱚᱣᱟ, ᱱᱟᱪᱚᱱᱤᱭᱟᱹ ᱠᱚ ᱛᱤᱱᱟᱹᱜ ᱜᱟᱱ ᱢᱮᱱᱟᱜ ᱠᱚᱣᱟ, ᱟᱹᱵᱤᱱ ᱱᱚᱣᱟ ᱠᱤ ᱠᱟᱹᱴᱤᱡ ᱵᱤᱱ ᱞᱟᱹᱭᱟ? ᱚᱱᱠᱟ ᱢᱟ ᱴᱳᱴᱟᱞᱤ ᱟᱞᱮ ᱡᱚᱠᱷᱚᱱ ᱡᱟᱛᱨᱟ ᱞᱮ ᱩᱰᱩᱝᱚᱜᱼᱟ, 75 ᱜᱟᱱ ᱞᱮ ᱩᱰᱩᱝᱚᱜᱼᱟ, ᱡᱚᱛᱚ ᱢᱮᱥᱟ ᱠᱟᱛᱮᱫ, ᱰᱨᱟᱭᱵᱷᱟᱨ ᱠᱚ, ᱠᱷᱟᱞᱟᱥᱤ ᱠᱚ, ᱫᱟᱠᱟ ᱩᱛᱩ ᱵᱮᱱᱟᱣ ᱠᱚ, ᱠᱟᱹᱢᱤᱭᱟᱹ ᱠᱚ, ᱮᱱᱮᱡ ᱥᱮᱨᱮᱧ ᱠᱚ, ᱟᱨ ᱯᱟᱴᱷᱚᱠ ᱠᱚ, ᱨᱩᱨᱩ ᱠᱚ, ᱡᱚᱛᱚ ᱟᱛᱮ᱾ ᱟᱫᱚ ᱫᱚᱦᱚ ᱞᱮᱠᱟ ᱩᱛᱟᱹᱨ ᱫᱚ 20ᱴᱤ ᱜᱤᱫᱽᱨᱟᱹ ᱞᱤᱧ ᱫᱚᱦᱚ ᱟᱠᱟᱫ ᱠᱚᱣᱟ᱾ ᱩᱱᱠᱩ ᱫᱚ ᱱᱚᱰᱮ ᱠᱷᱚᱱ ᱜᱮ ᱚᱞ ᱯᱟᱲᱦᱟᱣ, ᱱᱚᱰᱮ ᱠᱷᱚᱱ ᱜᱮ ᱡᱚᱢ ᱧᱩ, ᱨᱩᱣᱟᱹ ᱦᱟᱹᱥᱩ ᱡᱚᱛᱚ ᱢᱟᱱᱮ ᱟᱥᱲᱟ ᱜᱮ ᱵᱚᱦᱚᱱᱟᱭ᱾ ᱟᱪᱪᱷᱟ, ᱱᱤᱛᱚᱜ ᱫᱷᱟᱹᱵᱤᱡ ᱦᱚᱸ ᱚᱱᱟ ᱜᱮᱵᱤᱱ ᱠᱟᱹᱢᱤ ᱠᱟᱱᱟ, ᱩᱱᱠᱩ ᱜᱤᱫᱽᱨᱟᱹ ᱪᱮᱛᱟᱱ ᱨᱮᱫᱚ ᱟᱹᱵᱤᱱ ᱜᱮᱵᱤᱱ, ᱢᱟᱱᱮ, ᱧᱮᱞᱮᱫ ᱠᱚᱣᱟ ᱵᱤᱱ, ᱡᱚᱢ ᱧᱩ, ᱚᱞ ᱯᱟᱲᱦᱟᱣ, ᱞᱩᱜᱽᱲᱤ ᱞᱟᱯᱚ, ᱮᱢᱟᱱ ᱛᱮᱢᱟᱱ ᱥᱟᱱᱟᱢᱟᱜ? ᱦᱮᱸ, ᱟᱫᱚ ᱞᱩᱜᱽᱲᱤ ᱞᱟᱯᱚ ᱦᱚᱸ, ᱢᱟᱱᱮ, ᱚᱱᱮ ᱡᱮ ᱟᱵᱚ ᱥᱮᱫᱟᱭ ᱦᱚᱲ ᱠᱚ ᱢᱮᱱ ᱞᱮᱠᱟ, ᱥᱟᱠᱨᱟᱛ ᱠᱚᱨᱮ, ᱥᱚᱦᱨᱟᱭ ᱠᱚᱨᱮ ᱵᱚᱱ ᱞᱩᱜᱽᱲᱤ ᱠᱚᱣᱟ, ᱱᱚᱜᱼᱚ ᱱᱚᱝᱠᱟ ᱜᱮ᱾ ᱟᱪᱪᱷᱟ᱾ ᱡᱮ ᱫᱤᱱ ᱜᱮ ᱱᱟᱦᱟᱜ ᱦᱟᱯᱮ ᱡᱟᱦᱟᱸᱭ ᱠᱩᱥᱤᱭᱟᱜ ᱠᱟᱱ ᱚᱱᱠᱟᱱ ᱡᱤᱱᱤᱥ ᱫᱚ ᱵᱟᱝ ᱠᱟᱱᱟ᱾ ᱛᱚᱵᱮ ᱞᱟᱹᱠᱛᱤᱭᱟᱱᱟᱜ ᱡᱤᱱᱤᱥ ᱫᱚ ᱟᱹᱞᱤᱧ ᱜᱮᱞᱤᱧ ᱠᱚᱨᱟᱣᱟ᱾ ᱟᱨ ᱱᱤᱛᱚᱝ ᱫᱚ ᱱᱟᱦᱟᱜ ᱵᱟᱹᱱᱩᱜ ᱠᱚᱣᱟ, ᱱᱚᱜᱼᱚᱭ ᱞᱚᱠᱰᱟᱣᱩᱱ ᱨᱮᱠᱚ ᱪᱟᱞᱟᱣ ᱟᱠᱟᱱᱟ ᱡᱚᱛᱚ᱾ ᱩᱱᱟᱹᱜ ᱥᱮᱨᱢᱟ ᱵᱟᱠᱚ ᱪᱟᱞᱟᱜ ᱠᱷᱟᱱ ᱠᱚ ᱢᱮᱱᱟ, "ᱱᱚᱣᱟ ᱨᱮ ᱚᱲᱟᱜ ᱞᱮ ᱥᱮᱱ ᱦᱤᱡᱩᱜᱼᱟ", ᱟᱫᱚ ᱠᱚ ᱪᱟᱞᱟᱣ ᱟᱠᱟᱱᱟ᱾ ᱱᱚᱜᱼᱚᱭ ᱢᱟᱨᱪ ᱢᱟᱞᱮ ᱛᱟᱦᱮᱱ, ᱮᱯᱨᱤᱞ, ᱢᱮ ᱠᱚᱛᱮ ᱜᱤᱫᱽᱨᱟᱹ ᱠᱚ ᱪᱟᱞᱟᱣ ᱪᱟᱵᱟ ᱟᱠᱟᱱᱟ, ᱢᱮ ᱡᱩᱱ ᱠᱚ ᱥᱮᱫ᱾ ᱱᱤᱛᱚᱜ ᱚᱠᱟ ᱠᱚᱨᱮ ᱵᱤᱱ ᱥᱴᱮᱡᱮᱜᱼᱟ ᱱᱚᱣᱟ ᱞᱚᱠᱰᱟᱣᱩᱱ ᱯᱚᱨᱮ? ᱵᱟᱝ, ᱱᱤᱛᱚᱝ ᱫᱚ ᱱᱚᱣᱟ 2021 ᱫᱚ ᱱᱟᱦᱟᱜ ᱵᱟᱝ ᱠᱚᱨᱟᱣ ᱦᱩᱭᱩᱜ ᱠᱟᱱᱟ᱾ ᱱᱮᱥᱚᱜ ᱫᱚ ᱵᱟᱝ ᱠᱚᱨᱟᱣ ᱦᱩᱭᱩᱜ ᱠᱟᱱᱟ, ᱮᱠᱫᱚᱢ ᱛᱷᱤᱨ ᱦᱟᱱᱛᱟᱲ ᱟᱠᱟᱱᱟ᱾ ᱦᱮᱸ᱾ ᱮᱱᱠᱷᱟᱱ ᱩᱱᱠᱩ ᱡᱟᱦᱟᱸᱭ ᱵᱤᱱ ᱫᱚᱦᱚ ᱞᱮᱫ ᱠᱚᱣᱟ, ᱩᱱᱠᱩᱣᱟᱜ ᱚᱵᱚᱥᱛᱟ ᱢᱟ ᱠᱷᱟᱨᱟᱯ ᱤᱫᱤᱜ ᱠᱟᱱᱟ᱾ ᱛᱟᱦᱚᱞᱮ ᱩᱱᱠᱩ ᱱᱚᱰᱮ ᱠᱷᱚᱱ ᱡᱟᱦᱟᱸ ᱠᱚ ᱤᱱᱠᱟᱢᱮᱫ ᱛᱟᱦᱮᱱ, ᱚᱱᱟ ᱤᱫᱤ ᱠᱟᱛᱮ ᱠᱟᱹᱴᱤᱡ ᱵᱤᱱ ᱞᱟᱹᱭᱟ? ᱚᱵᱚᱥᱛᱟ ᱢᱟ ᱡᱚᱛᱚ ᱠᱷᱟᱨᱟᱯ ᱜᱮᱭᱟ, ᱛᱚᱵᱮ ᱮᱱᱛᱮ ᱨᱮᱦᱚᱸ ᱠᱤᱪᱷᱩ ᱠᱤᱪᱷᱩ ᱡᱟᱦᱟᱸᱭ ᱠᱚ ᱚᱱᱠᱟ ᱟᱹᱰᱤ ᱜᱮ ᱚᱥᱩᱵᱤᱫᱷᱟ ᱦᱩᱭ ᱜᱚᱫᱚᱜ ᱠᱟᱱᱟ᱾ ᱦᱚᱭᱛᱳ 200-500 ᱴᱟᱠᱟ ᱦᱚᱸᱠᱚ ᱠᱚᱭ ᱞᱤᱧ ᱜᱮᱭᱟ ᱡᱮ ᱪᱟᱞᱟᱣ ᱞᱮᱠᱟ, ᱟᱫᱚ ᱦᱤᱡᱩᱜ ᱠᱷᱟᱱ ᱠᱚ ᱮᱢᱟ ᱠᱚᱜᱮᱭᱟᱞᱤᱧ᱾ ᱟᱹᱞᱤᱧᱟᱜ ᱦᱚᱸ ᱚᱵᱚᱥᱛᱟ ᱢᱟ ᱱᱤᱛᱚᱝ ᱵᱮᱥ ᱵᱟᱹᱪᱩᱜ ᱟᱹᱱᱤᱡ, ᱢᱟᱱᱮ ᱤᱱᱠᱟᱢ ᱜᱮ ᱡᱟᱦᱟᱸ ᱵᱟᱝ, ᱡᱟᱦᱟᱸ ᱠᱷᱚᱱ ᱦᱮᱡ ᱠᱟᱛᱮ ᱦᱩᱱᱟᱹᱝ ᱞᱤᱧ ᱮᱢᱟ ᱠᱚ, ᱚᱱᱠᱟ ᱢᱟ ᱟᱹᱞᱤᱧ ᱴᱷᱮᱱ ᱦᱚᱸ ᱵᱟᱹᱪᱩᱜ ᱟᱹᱱᱤᱡ᱾ ᱮᱱᱛᱮ ᱨᱮᱦᱚᱸ ᱢᱟᱱᱮ ᱡᱩᱫᱤ 5000 ᱠᱚ ᱠᱚᱭ ᱞᱤᱧ ᱠᱷᱟᱱ 500 ᱦᱚᱸ ᱮᱢ ᱠᱟᱛᱮᱫ ᱜᱮᱞᱤᱧ ᱵᱤᱫᱟᱹᱭ ᱠᱚᱣᱟ, ᱢᱟᱱᱮ ᱮᱠᱷᱮᱱ ᱛᱤ ᱫᱚ ᱵᱟᱹᱞᱤᱧ ᱵᱤᱫᱟᱹᱭ ᱠᱚᱣᱟ, ᱵᱟᱹᱞᱤᱧ ᱵᱤᱫᱟᱹᱭ ᱟᱠᱟᱫ ᱠᱚᱣᱟ᱾ ᱟᱹᱵᱤᱱᱟᱜ ᱴᱤᱢ ᱡᱟᱦᱟᱸ ᱢᱮᱱᱟᱜᱼᱟ, ᱢᱤᱭᱩᱡᱤᱥᱤᱭᱟᱱ ᱴᱤᱢ ᱠᱚ, ᱱᱚᱣᱟ ᱡᱟᱛᱨᱟ ᱴᱤᱢ ᱠᱚ, ᱡᱟᱦᱟᱸ ᱟᱵᱚ ᱦᱚᱲ ᱥᱩᱢᱩᱝ ᱜᱮ ᱢᱮᱱᱟᱜ ᱠᱚᱣᱟ ᱥᱮ ᱪᱷᱟᱹᱛᱤᱠ ᱠᱚᱦᱚᱸ ᱢᱮᱱᱟᱜ ᱠᱚᱣᱟ? ᱮᱴᱟᱜ ᱠᱚ ᱢᱮᱱᱟᱜ ᱠᱚᱜᱮᱭᱟ, ᱡᱮ ᱦᱚᱲ ᱥᱩᱢᱩᱝ ᱥᱟᱱᱛᱟᱲ ᱥᱩᱢᱩᱝ ᱫᱚ ᱵᱟᱝᱟ᱾ ᱢᱟᱱᱮ ᱡᱟᱦᱟᱸ ᱞᱮᱠᱟ ᱢᱤᱫᱴᱮᱱ ᱫᱷᱤᱨᱮᱱᱫᱨᱚᱱᱟᱛᱷ ᱯᱟᱛᱨᱚ ᱢᱮᱱᱟᱭᱟ, ᱩᱱᱤ ᱫᱚ ᱮᱦᱚᱵ ᱠᱷᱚᱱ 92 ᱠᱷᱚᱱ ᱜᱮ ᱢᱮᱱᱟᱭᱟ ᱟᱹᱞᱤᱧ ᱥᱟᱞᱟᱜ ᱜᱮ᱾ ᱩᱱᱠᱤᱱ ᱫᱚ ᱪᱮᱫ ᱠᱤᱱ ᱨᱳᱞᱟ? ᱩᱱᱠᱤᱱ ᱫᱚ ᱢᱤᱭᱩᱡᱤᱠ ᱠᱟᱱᱟ ᱠᱤᱱ᱾ ᱢᱤᱭᱩᱡᱤᱥᱤᱭᱟᱱ ᱠᱟᱱᱟ᱾ ᱦᱮᱸ, ᱢᱤᱭᱩᱡᱤᱥᱤᱭᱟᱱ ᱠᱟᱱᱟ ᱠᱤᱱ᱾ ᱟᱫᱚ ᱢᱤᱭᱩᱡᱤᱠ ᱰᱟᱭᱨᱮᱠᱴᱚᱨ ᱦᱚᱸ ᱢᱮᱱᱟᱜ ᱠᱤᱱᱟ, ᱟᱨ ᱱᱤᱛᱚᱜ ᱦᱚᱸ ᱢᱮᱱᱟᱜ ᱠᱤᱱ ᱜᱮᱭᱟ᱾ ᱟᱫᱚ ᱛᱤᱱᱟᱹᱜ ᱫᱤᱱ ᱠᱤᱱ ᱛᱟᱦᱮᱱ ᱠᱟᱱᱟ, ᱚᱱᱟ ᱫᱚ ᱱᱟᱦᱟᱜ ᱵᱟᱹᱞᱤᱧ ᱢᱮᱱ ᱫᱟᱲᱮᱭᱟᱜᱼᱟ, ᱪᱮᱫᱟᱜ ᱥᱮ ᱟᱹᱠᱤᱱᱟᱜ ᱵᱮᱯᱟᱨ ᱠᱟᱱᱟ᱾ ᱟᱪᱪᱷᱟ, ᱱᱚᱣᱟ ᱟᱨᱦᱚᱸ ᱞᱤᱧ ᱟᱸᱡᱚᱢ ᱟᱠᱟᱫᱼᱟ, ᱱᱚᱣᱟ ᱟᱹᱵᱤᱱ ᱫᱚ ᱡᱟᱛᱨᱟ ᱡᱚᱛᱮ ᱧᱩᱛᱩᱢ ᱛᱮᱦᱚᱸ ᱠᱚ ᱵᱟᱲᱟᱭ ᱵᱤᱱᱟ᱾ ᱟᱨ ᱱᱚᱣᱟ ᱧᱩᱛᱩᱢ ᱫᱚ ᱚᱠᱚᱭ ᱮᱢᱟᱫ ᱵᱤᱱᱟ? ᱡᱟᱛᱨᱟ ᱡᱚᱛᱮ ᱫᱚ ᱱᱚᱣᱟ ᱫᱚ ᱱᱟᱦᱟᱜ ᱵᱟᱹᱞᱤᱧ ᱩᱭᱦᱟᱹᱨᱟ, ᱥᱚᱝᱥᱛᱷᱟ ᱢᱤᱫᱴᱟᱝ ᱪᱟᱱᱰᱤᱞ ᱨᱮ ᱚᱞ ᱠᱟᱛᱮ ᱠᱚ ᱮᱢᱟᱫ ᱞᱤᱧᱟ᱾ ᱟᱫᱚ ᱩᱱᱟᱹᱜ ᱫᱤᱱ ᱨᱮ ᱠᱤᱛᱟᱹᱵ ᱠᱚ, ᱢᱟᱱᱮ ᱚᱱᱟ ᱠᱟᱜᱚᱡᱽ ᱠᱚ ᱚᱱᱠᱟ ᱞᱤᱧ ᱫᱚᱦᱚ ᱵᱟᱹᱞᱤᱧ ᱩᱭᱦᱟᱹᱨᱟ᱾ ᱩᱱᱠᱩ ᱱᱤᱭᱟᱹ ᱜᱮᱠᱚ ᱢᱮᱱ ᱠᱮᱜᱼᱟ, ᱜᱚᱢᱠᱮ, ᱠᱷᱚᱵᱚᱨ ᱞᱤᱧ ᱟᱸᱡᱚᱢ ᱠᱮᱜᱼᱟ ᱵᱟᱝᱢᱟ ᱤᱥᱥᱚᱨ ᱥᱚᱨᱮᱱ ᱜᱮ ᱟᱹᱞᱤᱧ ᱡᱟᱛᱨᱟ ᱯᱚᱨᱮ ᱢᱤᱫᱴᱮᱱ ᱤᱥᱥᱚᱨ ᱥᱚᱨᱮᱱ ᱜᱮ ᱡᱟᱛᱨᱟ ᱠᱮᱜᱼᱟᱭ᱾ ᱟᱫᱚ ᱤᱥᱥᱚᱨ ᱥᱚᱨᱮᱱ ᱵᱟᱵᱟ ᱫᱚ ᱠᱟᱹᱴᱤᱡ ᱦᱟᱝᱜᱟᱢᱟ ᱦᱩᱭ ᱞᱮᱱᱟ, ᱢᱮᱱᱟ, "ᱩᱠᱩᱨ ᱤᱥᱥᱚᱨ ᱥᱚᱨᱮᱱ ᱫᱮᱠᱷᱟᱣ ᱞᱮ ᱯᱮ᱾" ᱟᱫᱚ ᱟᱡ ᱮ ᱫᱮᱠᱷᱟᱣᱟᱫ ᱠᱚᱣᱟ ᱥᱟᱨᱴᱤᱯᱷᱤᱠᱮᱴ, ᱟᱡᱟᱜ ᱢᱟᱱᱮ ᱟᱭᱰᱮᱱᱴᱤᱴᱤ ᱛᱟᱭ ᱤᱥᱥᱚᱨ, ᱟᱫᱚ ᱢᱮᱱᱟ, "ᱱᱩᱭ ᱵᱟᱝ ᱠᱟᱱᱟ᱾" ᱟᱫᱚ ᱩᱱᱠᱩ ᱠᱚᱢᱤᱴᱤ ᱠᱷᱚᱱ ᱜᱮ ᱢᱤᱫᱴᱟᱝ ᱞᱮᱴᱟᱨ ᱠᱚ ᱮᱢᱟᱫ ᱞᱤᱧᱟ, "ᱜᱚᱢᱠᱮ, ᱟᱹᱵᱤᱱ ᱫᱚ ᱡᱟᱛᱨᱟ ᱡᱟᱛᱨᱟ ᱩᱯᱟᱫᱷᱤ ᱞᱮ ᱮᱢᱟ ᱵᱤᱱ ᱠᱟᱱᱟ, ᱟᱞᱮ ᱞᱮ ᱵᱟᱰᱟᱭ ᱫᱟᱲᱮᱭᱟᱜ ᱢᱟ ᱡᱮ ᱩᱱᱤ ᱤᱥᱥᱚᱨ ᱠᱟᱱ ᱜᱮᱭᱟ ᱢᱮᱱᱛᱮ᱾ ᱤᱥᱥᱚᱨ ᱥᱚᱨᱮᱱ ᱦᱚᱸ ᱟᱹᱰᱤ ᱜᱟᱱ ᱠᱚ ᱦᱩᱭ ᱫᱟᱲᱮᱭᱟᱜᱼᱟ᱾" ᱟᱫᱚ ᱚᱱᱟ ᱪᱤᱠᱟᱹ ᱚᱸᱰᱮ ᱠᱷᱚᱱ ᱜᱮ ᱚᱱᱟ ᱡᱟᱛᱨᱟ ᱡᱚᱛᱮ ᱡᱟᱦᱟᱸ ᱠᱚ ᱮᱢᱟ ᱞᱤᱧᱟ, ᱟᱫᱚ ᱡᱟᱛᱨᱟ ᱡᱚᱛᱮ ᱜᱮ ᱱᱤᱛᱚᱜ ᱫᱚᱠᱚ ᱴᱷᱤᱠᱟᱹ ᱩᱛᱟᱹᱨᱤᱧᱟ ᱡᱮ ᱩᱱᱤ ᱤᱥᱥᱚᱨ ᱠᱟᱱ ᱜᱮᱭᱟ ᱢᱮᱱᱛᱮ᱾ ᱱᱚᱣᱟ ᱫᱚ ᱟᱹᱞᱤᱧ ᱛᱮᱫᱚ ᱵᱟᱹᱞᱤᱧ ᱧᱩᱛᱩᱢ ᱟᱠᱟᱱᱟ ᱥᱮ ᱡᱟᱛᱨᱟ ᱡᱟᱛᱮ ᱠᱟᱹᱱᱟᱹᱧ ᱫᱚ ᱵᱟᱝᱜᱮ᱾ ᱱᱚᱣᱟ ᱫᱚ ᱪᱟᱱᱰᱤᱞ ᱨᱮᱱᱟᱝ ᱱᱚᱣᱟ ᱪᱮᱫ ᱡᱟᱭᱜᱟ ᱠᱟᱱᱟ ᱵᱟᱹᱞᱤᱧ ᱩᱭᱦᱟᱹᱨᱮᱜᱼᱟ ᱜᱚᱢᱠᱮ ᱩᱱᱟᱹᱜ ᱵᱮᱥ ᱴᱷᱤᱠ᱾ ᱚᱸᱰᱮ ᱠᱷᱚᱱ ᱢᱤᱫᱴᱟᱝ ᱠᱚᱢᱤᱴᱤ ᱛᱟᱦᱮᱸ ᱠᱟᱱᱟ, ᱚᱱᱟ ᱠᱚᱢᱤᱴᱤ ᱠᱷᱚᱱ ᱠᱚ ᱚᱱᱟ ᱫᱚ ᱚᱞ ᱠᱟᱛᱮ ᱠᱚ ᱮᱢ ᱠᱟᱱᱟ, "ᱟᱹᱵᱤᱱ ᱫᱚ ᱱᱚᱣᱟ ᱧᱩᱛᱩᱢ ᱫᱚᱦᱚᱭ ᱵᱤᱱ ᱛᱟᱹᱵᱤᱱ, ᱟᱞᱮ ᱞᱮ ᱴᱷᱤᱠᱟᱹ ᱫᱟᱲᱮᱭᱟᱵᱤᱱ ᱢᱟ ᱵᱟᱝᱢᱟ ᱩᱱᱤ ᱤᱥᱥᱚᱨ ᱠᱟᱱ ᱜᱮᱭᱟᱭ ᱢᱮᱱᱛᱮ᱾" ᱚᱱᱟ ᱡᱟᱭᱜᱟ ᱞᱤᱧ ᱡᱟᱛᱨᱟ ᱡᱟᱛᱮ ᱟᱠᱟᱱᱟ᱾ ᱱᱤᱛᱚᱜ ᱟᱹᱵᱤᱱ ᱪᱮᱫ ᱠᱚᱵᱤᱱ ᱩᱭᱦᱟᱹᱨᱮᱜᱼᱟ? ᱱᱚᱣᱟ ᱚᱯᱮᱨᱟ ᱥᱮ ᱱᱚᱣᱟ ᱵᱟᱝᱜᱤ ᱟᱥᱲᱟ ᱫᱚᱵᱤᱱ ᱪᱟᱞᱟᱣ ᱤᱫᱤ ᱜᱮᱭᱟ ᱥᱮ ᱡᱟᱦᱟᱱᱟᱜ ᱪᱤᱱᱛᱟᱹ ᱵᱷᱟᱵᱽᱱᱟ ᱢᱮᱱᱟᱜᱼᱟ? ᱪᱤᱱᱛᱟᱹ ᱵᱷᱟᱵᱽᱱᱟ ᱢᱟ ᱟᱹᱰᱤ ᱜᱟᱱ ᱜᱮ ᱢᱮᱱᱟᱜᱼᱟ᱾ ᱱᱤᱛᱚᱜ ᱱᱟᱦᱟᱜ ᱠᱟᱛᱷᱟ ᱫᱚ ᱥᱚᱨᱴ ᱰᱨᱟᱢᱟ ᱯᱷᱤᱞᱢ ᱠᱚᱞᱤᱧ ᱚᱰᱚᱠ ᱵᱟᱲᱟᱭᱟ, ᱤᱭᱩᱴᱤᱭᱩᱵᱽ ᱠᱚᱨᱮ ᱠᱚ ᱧᱮᱞ ᱵᱟᱲᱟᱭᱮᱫ ᱜᱮᱭᱟ᱾ ᱟᱨ ᱢᱟᱲᱟᱝ ᱠᱚᱨᱮ ᱠᱷᱚᱱ ᱩᱭᱦᱟᱹᱨ ᱛᱟᱦᱮᱸ ᱠᱟᱱᱟ, ᱠᱤᱱᱛᱩ ᱴᱟᱭᱤᱢ ᱵᱟᱹᱞᱤᱧ ᱧᱟᱢ ᱛᱟᱦᱮᱸᱫ᱾ ᱵᱟᱨᱭᱟ ᱯᱮᱭᱟ ᱵᱳᱭ ᱚᱞ, ᱨᱤᱦᱟᱨᱥᱮᱞ, ᱟᱹᱰᱤ ᱜᱟᱱ ᱟᱭᱢᱟ ᱠᱟᱹᱢᱤ ᱢᱮᱱᱟᱜ ᱛᱮ, ᱤᱱᱟᱹᱠᱷᱟᱱ ᱩᱱᱟᱹᱜ ᱥᱚᱢᱚᱭ ᱠᱚ ᱵᱟᱝ ᱧᱟᱢ ᱤᱫᱤ ᱠᱟᱛᱮ ᱛᱮ ᱩᱭᱦᱟᱹᱨ ᱢᱟ ᱟᱹᱰᱤ ᱜᱟᱱ ᱜᱮ ᱢᱮᱱᱟᱜᱼᱟ᱾ ᱟᱨ ᱱᱤᱱᱟᱹᱜ ᱜᱮ ᱢᱤᱫᱴᱟᱝ ᱡᱤᱵᱚᱱ ᱨᱮ ᱩᱭᱦᱟᱹᱨ ᱢᱮᱱᱟᱜ ᱛᱤᱧᱟᱹ, ᱟᱵᱚ ᱥᱟᱱᱛᱟᱲ ᱡᱮ ᱠᱚ ᱢᱮᱱ ᱛᱟᱦᱮᱸᱫ ᱡᱟᱛᱨᱟ ᱫᱚ ᱵᱟᱹᱲᱤᱡ ᱜᱮᱭᱟ, ᱱᱚᱣᱟ ᱢᱤᱫᱴᱟᱝ ᱟᱹᱞᱤᱧ ᱫᱚ ᱥᱟᱱᱟᱭᱮᱫ ᱞᱤᱧᱟᱹ ᱡᱮ ᱡᱟᱛᱨᱟ ᱫᱚ ᱵᱟᱭ ᱵᱟᱹᱲᱤᱡᱼᱟ᱾ ᱡᱟᱛᱨᱟ ᱡᱟᱦᱟᱸᱭ ᱠᱚ ᱩᱭᱦᱟᱹᱨᱮᱜᱼᱟ, ᱩᱱᱠᱩᱣᱟᱜ ᱢᱚᱱᱮ ᱵᱟᱹᱲᱤᱡᱼᱟ᱾ ᱨᱟᱹᱥᱠᱟᱹ ᱞᱤᱧ ᱵᱩᱡᱷᱟᱹᱣᱟ᱾ ᱟᱹᱞᱤᱧ ᱠᱤᱥᱟᱱ ᱠᱞᱟᱵᱽ ᱠᱷᱚᱱ ᱡᱚᱠᱷᱚᱱ ᱞᱮ ᱰᱨᱟᱢᱟ ᱞᱮᱫ ᱛᱟᱦᱮᱸ ᱠᱟᱱᱟ, ᱮᱱᱮᱡ ᱥᱮᱨᱮᱧ ᱜᱤᱫᱽᱨᱟᱹ ᱤᱫᱤ ᱠᱟᱛᱮ ᱟᱹᱰᱤ ᱠᱤᱪᱷᱩ ᱨᱮᱯᱮᱨ ᱮᱯᱮᱨ ᱦᱮᱸᱰᱮ ᱛᱟᱦᱮᱸ ᱠᱟᱱᱟ᱾ ᱩᱱ ᱥᱚᱢᱚᱭ ᱱᱚᱣᱟ ᱢᱳᱲ ᱨᱮᱱᱟᱜ ᱢᱤᱫᱴᱟᱝ ᱦᱟᱭ ᱥᱠᱩᱞ ᱛᱟᱦᱮᱸ ᱠᱟᱱᱟ, ᱮᱠᱡᱟᱢ ᱛᱟᱦᱮᱸ ᱠᱟᱱᱟ ᱢᱮᱴᱨᱤᱠ ᱠᱚᱣᱟᱜ᱾ ᱢᱤᱫᱴᱟᱝ ᱠᱩᱲᱤ ᱜᱤᱫᱽᱨᱟᱹ, ᱧᱩᱛᱩᱢ ᱛᱟᱭ ᱦᱤᱨᱟ, ᱦᱤᱨᱟ ᱴᱩᱰᱩ ᱥᱮ ᱢᱩᱨᱢᱩ ᱠᱚ ᱛᱟᱦᱮᱸ ᱠᱟᱱᱟ, ᱵᱟᱹᱞᱤᱧ ᱩᱭᱦᱟᱹᱨᱮᱜᱼᱟ᱾ ᱮᱠᱢᱟᱛᱨᱚ ᱢᱤᱫᱴᱟᱝ ᱜᱮ ᱯᱟᱥ ᱞᱮᱱᱟ ᱢᱮᱴᱨᱤᱠ ᱨᱮ, ᱡᱟᱦᱟᱸ ᱫᱚ ᱮᱱᱮᱡ ᱥᱮᱨᱮᱧ ᱛᱟᱦᱮᱸᱫ ᱟᱹᱞᱤᱧ ᱴᱷᱮᱡ ᱠᱤᱥᱟᱱ ᱠᱞᱟᱵᱽ ᱨᱮ᱾ ᱩᱱ ᱡᱚᱠᱷᱚᱱ ᱠᱚᱲᱟᱢ ᱛᱟᱹᱯᱤᱧ ᱠᱟᱛᱮ ᱞᱤᱧ ᱫᱟᱹᱲ ᱦᱚᱪᱚ ᱞᱮᱫᱟ ᱡᱮ, ᱢᱟᱱᱮ, ᱡᱟᱛᱨᱟ ᱠᱟᱛᱮ ᱢᱤᱫᱴᱟᱝ ᱮ ᱯᱟᱥ ᱠᱮᱫ, ᱡᱟᱦᱟᱸᱭ ᱠᱚᱠᱚ ᱯᱟᱲᱦᱟᱜ ᱠᱟᱱ ᱛᱟᱦᱮᱸᱫ, ᱩᱱᱟᱹᱜ ᱥᱟᱸᱜᱮ ᱜᱤᱫᱽᱨᱟᱹ ᱠᱚ ᱛᱟᱦᱮᱸ ᱠᱟᱱᱟ, ᱪᱮᱫᱟᱜ ᱵᱟᱠᱚ ᱯᱟᱥ ᱞᱮᱫᱟ? ᱚᱱᱟ ᱢᱤᱫᱴᱟᱝ ᱯᱨᱚᱢᱟᱱ ᱫᱚ ᱜᱚᱨᱚᱵᱽ ᱞᱤᱧ ᱵᱩᱡᱷᱟᱹᱣᱟ᱾ ᱟᱫᱚ ᱩᱱᱠᱤᱱ ᱠᱩᱲᱤ ᱜᱤᱫᱽᱨᱟᱹ ᱫᱚ ᱯᱤᱡᱤ ᱛᱷᱤᱡᱤ ᱠᱟᱛᱮ ᱠᱤᱱ ᱤᱭᱟᱹ ᱫᱚ, ᱱᱤᱛᱚᱝ ᱫᱚ ᱠᱟᱹᱴᱤᱡ ᱚᱥᱩᱵᱤᱫᱷᱟ, ᱦᱚᱲᱢᱚ ᱛᱟᱹᱠᱤᱱ ᱠᱷᱟᱨᱟᱯ ᱜᱮ, ᱵᱟᱹᱠᱤᱱ ᱵᱟᱯᱞᱟ ᱟᱠᱟᱱᱟ, ᱢᱮᱱᱟᱜ ᱠᱤᱱ ᱜᱮᱭᱟ᱾ ᱟᱨ ᱱᱤᱛᱚᱜ ᱟᱹᱞᱤᱧ ᱴᱷᱮᱱ ᱠᱷᱚᱱ ᱢᱤᱫᱴᱟᱝ ᱜᱤᱫᱽᱨᱟᱹ ᱞᱤᱧ ᱟᱹᱜᱩ ᱞᱮᱫᱮᱭᱟ 3 ᱠᱞᱟᱥ ᱨᱮ, ᱵᱟᱦᱟ ᱥᱚᱨᱮᱱ ᱢᱮᱱᱛᱮ ᱢᱤᱫᱴᱟᱝ ᱢᱮᱱᱟᱭᱟ, ᱯᱷᱤᱞᱢ ᱠᱚᱨᱮ ᱦᱚᱸᱠᱤᱱ ᱚᱵᱷᱤᱱᱚᱭ ᱵᱟᱲᱟᱭᱟ᱾ ᱩᱱᱠᱤᱱ ᱠᱤᱱ ᱯᱤᱡᱤᱭᱮᱫᱼᱟ ᱱᱚᱰᱮ ᱠᱷᱚᱱᱟᱜ ᱜᱮ, ᱱᱚᱣᱟ ᱠᱷᱚᱱ ᱜᱚᱨᱚᱵᱽ ᱨᱮᱭᱟᱜ ᱠᱟᱛᱷᱟ ᱫᱚ ᱪᱮᱫ ᱠᱟᱱᱟ? ᱡᱩᱫᱤ ᱦᱩᱱᱟᱹᱝ ᱰᱨᱟᱢᱟ ᱵᱟᱹᱲᱤᱡ ᱠᱚᱜ ᱠᱷᱟᱱ ᱫᱚ ᱠᱟᱛᱷᱟ ᱫᱚ ᱵᱟᱠᱚ ᱵᱩᱡᱟ᱾ ᱟᱹᱰᱤ ᱜᱟᱱ ᱫᱚ ᱠᱩᱲᱤ ᱜᱤᱫᱽᱨᱟᱹ ᱢᱮᱴᱨᱤᱠ ᱠᱚ ᱯᱟᱥᱮᱜᱼᱟ ᱠᱚ, ᱯᱮᱲᱟ ᱠᱚ ᱦᱤᱡᱩᱜ ᱠᱟᱱᱟ, ᱵᱟᱯᱞᱟᱭᱮᱫ ᱠᱚᱣᱟ ᱠᱚ, ᱟᱹᱰᱤ ᱜᱟᱱ ᱫᱚ ᱵᱟᱠᱚ ᱪᱟᱞᱟᱣ ᱫᱟᱲᱮ ᱟᱠᱟᱫᱟ᱾ ᱠᱤᱱᱛᱩ ᱱᱚᱰᱮ ᱠᱷᱚᱱ ᱩᱱᱤ ᱯᱤᱡᱤ ᱮᱜᱼᱟᱭ, ᱜᱨᱮᱡᱩᱭᱮᱥᱚᱱ ᱠᱚ ᱢᱮᱱᱟᱜ ᱠᱚᱣᱟ, ᱢᱤᱫᱴᱮᱱ ᱛᱟᱹᱞᱤᱧ ᱢᱮᱱᱟᱭ ᱜᱨᱮᱡᱩᱭᱮᱥᱚᱱ ᱮᱜᱼᱟᱭ, ᱱᱚᱰᱮ ᱠᱷᱚᱱ ᱠᱚ ᱠᱚᱨᱟᱣᱮᱫ᱾ ᱟᱨᱦᱚᱸ ᱟᱸᱡᱚᱢᱚᱜᱼᱟ ᱱᱚᱣᱟ ᱜᱟᱭᱟᱱ ᱨᱮ, ᱱᱚᱣᱟ ᱯᱷᱤᱞᱢ ᱡᱚᱜᱚᱛ ᱨᱮ ᱪᱟᱞᱟᱣ ᱞᱮᱱᱠᱷᱟᱱ ᱟᱵᱚᱣᱟᱜ ᱥᱟᱶᱛᱟ ᱨᱮ ᱩᱱᱠᱩ ᱠᱩᱲᱤ ᱜᱤᱫᱽᱨᱟᱹ ᱫᱚ ᱵᱟᱝᱠᱚ ᱵᱟᱯᱞᱟ ᱫᱟᱲᱮᱭᱟᱜᱼᱟ, ᱱᱚᱣᱟ ᱠᱤ ᱛᱤᱱᱟᱹᱜ ᱥᱟᱹᱨᱤᱭᱟ? ᱱᱚᱣᱟ ᱫᱚ ᱚᱠᱟ ᱞᱮᱠᱟ ᱵᱩᱡᱷᱟᱹᱜ ᱠᱟᱱᱟ? ᱱᱚᱣᱟ ᱫᱚ ᱟᱹᱞᱤᱧ ᱫᱚ ᱵᱟᱹᱞᱤᱧ ᱯᱟᱹᱛᱭᱟᱹᱜᱼᱟ᱾ ᱟᱹᱞᱤᱧ ᱱᱚᱰᱮ ᱡᱟᱦᱟᱸ ᱛᱤᱱᱟᱹᱜ ᱜᱮ ᱟᱹᱰᱤ ᱛᱷᱚᱠ ᱞᱤᱧ ᱜᱤᱫᱽᱨᱟᱹ ᱞᱤᱧ ᱤᱭᱟᱹ ᱟᱠᱟᱫ ᱠᱚᱣᱟ, ᱡᱚᱛᱚ ᱜᱮᱛᱚ ᱞᱤᱧ ᱵᱟᱯᱞᱟ ᱟᱠᱟᱫ ᱠᱚᱣᱟ᱾ ᱵᱟᱯᱞᱟ ᱠᱟᱛᱮ ᱠᱚ ᱪᱟᱞᱟᱣ ᱠᱟᱱᱟ᱾ ᱟᱵᱚ ᱥᱚᱢᱟᱡᱽ ᱨᱮᱫᱚ ᱟᱠᱚ ᱛᱮᱦᱚᱸ ᱠᱚ ᱵᱟᱯᱞᱟᱜ ᱠᱟᱱ ᱜᱮᱭᱟ, ᱱᱚᱝᱠᱟ ᱦᱚᱸᱠᱚ ᱪᱟᱞᱟᱣ ᱟᱠᱟᱱᱟ᱾ ᱛᱚ ᱛᱮᱦᱮᱧ ᱫᱷᱟᱹᱵᱤᱡ ᱫᱚ ᱚᱠᱚᱭ ᱦᱚᱸ ᱵᱟᱠᱚ ᱛᱟᱦᱮᱸ ᱢᱟᱨᱮ ᱟᱠᱟᱱᱟ᱾ ᱟᱹᱞᱤᱧ ᱨᱮᱱ ᱡᱟᱦᱟᱸ ᱛᱤᱱᱟᱹᱜ ᱜᱮ ᱱᱚᱰᱮ ᱠᱚ ᱰᱟᱱᱥ ᱟᱠᱟᱫᱼᱟ, ᱛᱟᱦᱮᱸ ᱢᱟᱨᱮ ᱞᱮᱠᱟ ᱫᱚ ᱵᱟᱹᱪᱩᱜ ᱠᱚᱣᱟ᱾ ᱡᱚᱛᱚ ᱜᱮ ᱭᱟ ᱛᱚ ᱱᱤᱡᱮ ᱛᱮᱠᱚ ᱵᱟᱯᱞᱟ ᱟᱠᱟᱱᱟ, ᱭᱟ ᱛᱚ ᱫᱚᱞ ᱵᱟᱫᱚᱞ ᱛᱮᱠᱚ ᱵᱟᱯᱞᱟ ᱟᱠᱟᱱᱟ᱾ ᱟᱹᱞᱤᱧ ᱦᱚᱸ ᱵᱟᱯᱞᱟ ᱞᱤᱧ ᱜᱚᱲᱚ ᱟᱠᱟᱫ ᱠᱚᱣᱟ᱾ ᱛᱚ ᱱᱚᱰᱮ ᱡᱟᱦᱟᱸ ᱠᱚ ᱰᱟᱱᱥ ᱟᱠᱚ, ᱱᱚᱰᱮ ᱠᱚ ᱨᱳᱞᱟ, ᱩᱱᱠᱩ ᱫᱚ ᱪᱮᱫ ᱞᱮᱠᱟ ᱯᱮᱢᱮᱱᱴ ᱠᱚ ᱪᱮᱫ ᱞᱮᱠᱟ ᱵᱤᱱ ᱮᱢᱟ ᱠᱚᱣᱟ? ᱱᱚᱰᱮ ᱫᱚ ᱟᱭᱳᱼᱵᱟᱵᱟ ᱥᱟᱞᱟᱜ ᱜᱟᱞᱢᱟᱨᱟᱣ ᱠᱟᱛᱮ ᱜᱮᱞᱤᱧ ᱟᱹᱜᱩ ᱠᱚᱣᱟ᱾ ᱡᱟᱦᱟᱸᱭ ᱜᱮ, ᱟᱹᱞᱤᱧ ᱫᱚ ᱦᱩᱰᱤᱧ ᱦᱩᱰᱤᱧ ᱜᱤᱫᱽᱨᱟᱹ ᱞᱤᱧ ᱟᱹᱜᱩ ᱠᱚᱣᱟ, ᱢᱟᱱᱮ 8-10 ᱵᱚᱪᱷᱚᱨ, ᱢᱟᱱᱮ 2-3 ᱠᱞᱟᱥ ᱨᱮ ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ᱾ ᱥᱮᱬᱟ ᱩᱛᱟᱹᱨ ᱠᱚᱫᱚ ᱪᱟᱬᱮ ᱵᱟᱹᱞᱤᱧ ᱟᱹᱜᱩ ᱠᱚᱣᱟ, ᱵᱚᱛᱚᱨ ᱢᱮᱱᱟᱜ ᱛᱟᱹᱞᱤᱧᱟ᱾ ᱟᱫᱚ ᱜᱤᱫᱽᱨᱟᱹ ᱫᱷᱟᱨᱟ ᱠᱷᱚᱱ ᱟᱹᱜᱩ ᱠᱷᱟᱱ ᱫᱚ ᱩᱱᱠᱩ ᱫᱚ ᱵᱚᱛᱚᱨ ᱞᱤᱧ ᱥᱟᱢᱵᱟᱣ ᱟᱠᱚᱣᱟ ᱟᱠᱚᱣᱟᱜ ᱢᱚᱱᱮ ᱡᱤᱣᱤ ᱨᱮ, ᱵᱚᱛᱚᱨ ᱟᱹᱞᱤᱧᱟ ᱠᱚ, ᱢᱟᱱᱮ ᱱᱤᱡᱮ ᱨᱮᱱ ᱟᱭᱳᱼᱵᱟᱵᱟ ᱠᱷᱚᱱ ᱦᱚᱸ ᱰᱷᱮᱨ ᱠᱚ ᱵᱚᱛᱚᱨ ᱟᱹᱞᱤᱧᱟ᱾ ᱟᱨ ᱩᱱᱠᱩ ᱫᱚ ᱚᱲᱟᱜ ᱠᱷᱚᱱ ᱜᱮ ᱜᱟᱞᱢᱟᱨᱟᱣ ᱠᱟᱛᱮ ᱱᱤᱝᱠᱟᱹ ᱟᱹᱰᱤ ᱡᱟᱹᱥᱛᱤ ᱯᱮᱢᱮᱱᱴ ᱫᱚ ᱵᱟᱹᱧ ᱮᱢᱟ ᱠᱚᱣᱟ, ᱛᱚᱵᱮ ᱡᱚᱢ ᱧᱩ, ᱨᱩᱣᱟᱹ ᱦᱟᱹᱥᱩ, ᱱᱚᱣᱟ ᱠᱚ ᱡᱚᱛᱚ ᱯᱷᱨᱤ ᱢᱮᱱᱟᱜᱼᱟ᱾ ᱟᱨ ᱥᱴᱟᱭᱯᱮᱱᱰ ᱞᱮᱠᱟ ᱡᱟᱦᱟᱸ ᱛᱤᱱ ᱩᱰᱤᱡ ᱜᱟᱱ, ᱢᱟᱱᱮ ᱵᱚᱪᱷᱚᱨ ᱨᱮ 4-5 ᱦᱟᱡᱟᱨ ᱴᱟᱠᱟ ᱱᱤᱝᱠᱟᱹ ᱯᱮᱢᱮᱱᱴ ᱛᱟᱠᱚ ᱦᱩᱭᱩᱜᱼᱟ᱾ ᱫᱚᱠᱚ ᱥᱮᱭᱟᱱ ᱦᱚᱲ ᱫᱚᱠᱚ ᱫᱚᱦᱚ ᱡᱟᱣᱨᱟ ᱡᱚᱝ ᱠᱟᱱᱟ, ᱟᱹᱰᱤ ᱜᱟᱱ ᱠᱚ ᱫᱚᱦᱚ ᱡᱟᱣᱨᱟ ᱟᱠᱟᱫ, ᱟᱹᱞᱤᱧ ᱠᱷᱚᱱ ᱦᱚᱸ ᱰᱷᱮᱨ ᱴᱟᱠᱟ ᱠᱚ ᱫᱚᱦᱚ ᱟᱠᱟᱣᱱᱟ᱾ ᱡᱟᱦᱟᱸᱭ ᱠᱚ ᱯᱤᱡᱤ ᱮᱫᱟ ᱠᱚ, ᱩᱱᱠᱩ ᱢᱟ 3 ᱠᱞᱟᱥ ᱨᱮᱠᱚ ᱯᱟᱲᱦᱟᱜ ᱠᱟᱱ ᱛᱟᱦᱮᱸ ᱠᱟᱱᱟ, ᱱᱤᱛᱚᱝ ᱠᱚ ᱯᱤᱡᱤ ᱮᱫᱟ ᱠᱚ, ᱡᱟᱦᱟᱸ ᱛᱤᱱᱟᱹᱜ ᱥᱮᱨᱢᱟ ᱠᱚ ᱦᱩᱭ ᱟᱠᱟᱱ, ᱴᱟᱠᱟ ᱠᱚ ᱫᱚᱦᱚ ᱡᱟᱣᱨᱟ ᱟᱠᱟᱫᱼᱟ᱾ ᱟᱪᱪᱷᱟ, ᱱᱚᱣᱟ ᱜᱟᱭᱟᱱ ᱛᱟᱞᱟᱛᱮ ᱟᱹᱰᱤ ᱨᱚᱠᱚᱢ ᱠᱟᱛᱷᱟ ᱵᱚᱱ ᱜᱟᱞᱢᱟᱨᱟᱣ ᱠᱮᱜᱼᱟ, ᱟᱹᱰᱤ ᱨᱚᱠᱚᱢᱟᱜ ᱜᱚᱢᱠᱮ ᱞᱟᱹᱭ ᱟᱸᱡᱚᱢᱟᱫ ᱵᱚᱱᱟ᱾ ᱟᱪᱪᱷᱟ ᱜᱚᱢᱠᱮ, ᱢᱩᱪᱟᱹᱫ ᱨᱮᱞᱤᱧ ᱞᱟᱹᱭᱟ, ᱱᱚᱣᱟ ᱫᱤᱥᱩᱣᱟᱹ ᱠᱚ ᱟᱹᱵᱤᱱᱟᱜ ᱡᱟᱦᱟᱸ ᱫᱤᱥ ᱦᱩᱫᱤᱥ ᱢᱮᱱᱟᱜᱼᱟ, ᱚᱱᱟ ᱠᱟᱹᱴᱤᱡ ᱞᱟᱹᱭ ᱟᱠᱚ ᱵᱤᱱ᱾ ᱦᱮᱸ, ᱫᱤᱥᱩᱣᱟᱹ ᱠᱚ, ᱤᱧ ᱯᱟᱦᱴᱟ ᱠᱷᱚᱱ ᱫᱤᱥ ᱦᱩᱫᱤᱥ ᱫᱚ ᱢᱤᱫᱴᱟᱝ ᱜᱮ ᱠᱟᱱᱟ᱾ ᱥᱚᱢᱟᱡᱽ ᱢᱤᱫᱴᱟᱝ ᱚᱱᱠᱟᱱ ᱢᱟᱨᱟᱝ ᱡᱤᱱᱤᱥ ᱠᱟᱱᱟ, ᱥᱚᱢᱟᱡᱽ ᱫᱚ ᱥᱟᱶᱛᱮ ᱛᱟᱦᱮᱸ ᱨᱮᱭᱟᱜ ᱢᱤᱫᱴᱟᱝ ᱡᱤᱱᱤᱥ ᱠᱟᱱᱟ᱾ ᱡᱟᱦᱟᱸ ᱞᱮᱠᱟ ᱫᱚ ᱱᱤᱡᱮᱨ ᱯᱚᱨᱤᱵᱟᱨ, ᱚᱲᱟᱜ, ᱱᱤᱡᱮᱨ ᱚᱲᱟᱜ ᱨᱮᱫᱚ ᱟᱭᱳᱼᱵᱟᱵᱟ, ᱵᱚᱭᱦᱟ ᱢᱤᱥᱤ, ᱵᱟᱹᱦᱩ, ᱜᱤᱫᱽᱨᱟᱹ ᱯᱤᱫᱽᱨᱟᱹ, ᱜᱚᱲᱚᱢ ᱠᱚᱲᱟ, ᱜᱚᱲᱚᱢ ᱠᱩᱲᱤ, ᱢᱤᱫᱴᱟᱝ ᱥᱚᱢᱟᱡᱽ ᱜᱮ ᱢᱤᱫᱴᱟᱝ ᱞᱮᱠᱷᱟ ᱜᱟᱱᱚᱜᱼᱟ, ᱢᱤᱫᱴᱟᱝ ᱯᱚᱨᱤᱵᱟᱨ ᱨᱮ᱾ ᱱᱚᱝᱠᱟ ᱜᱮ ᱟᱵᱚ ᱦᱚᱸ ᱥᱟᱱᱛᱟᱲ ᱥᱚᱢᱟᱡᱽ ᱦᱚᱸ ᱢᱤᱫᱴᱟᱝ ᱟᱹᱰᱤ ᱢᱟᱨᱟᱝ ᱯᱚᱨᱤᱵᱟᱨ ᱠᱟᱱ ᱛᱟᱵᱚᱱᱟ᱾ ᱟᱨ ᱚᱱᱟ ᱛᱟᱞᱟ ᱠᱷᱚᱱ ᱡᱟᱦᱟᱸ ᱜᱮ ᱥᱟᱱᱛᱟᱲ ᱥᱚᱢᱟᱡᱽ ᱨᱮ ᱦᱩᱭᱩᱜ ᱠᱟᱱ ᱵᱮᱥ ᱵᱟᱹᱲᱤᱡ, ᱱᱚᱣᱟ ᱠᱚᱫᱚ ᱟᱹᱰᱤᱜᱟᱱ ᱠᱤᱛᱟᱹᱵ ᱛᱟᱞᱟ ᱛᱮᱞᱤᱧ ᱥᱚᱫᱚᱨᱮᱫ ᱛᱟᱵᱚᱱᱟ᱾ ᱛᱮᱫᱚ ᱟᱹᱞᱤᱧ ᱫᱚ ᱟᱹᱨᱥᱤ ᱞᱮᱠᱟᱱ ᱦᱚᱲ ᱠᱟᱱᱟ, ᱱᱤᱡᱮᱨᱟᱜ ᱢᱮᱫᱦᱟ ᱱᱤᱡᱮ ᱛᱮᱢᱟ ᱵᱟᱭ ᱧᱮᱞᱚᱜᱼᱟ, ᱠᱤᱱᱛᱩ ᱞᱤᱧ ᱫᱮᱠᱷᱟᱣ ᱟᱯᱮ ᱠᱟᱱᱟ᱾ ᱚᱱᱟ ᱢᱚᱫᱽᱫᱷᱮ ᱠᱷᱚᱱ ᱦᱚᱸ ᱞᱤᱧ ᱢᱮᱱᱟ, ᱦᱚᱭᱛᱳ ᱯᱟᱪᱮᱫ ᱚᱠᱟ ᱞᱮᱠᱟᱱ ᱟᱹᱨᱥᱤ ᱟᱯᱮ ᱥᱟᱢᱟᱝ ᱞᱤᱧ ᱫᱮᱠᱷᱟᱣᱮᱫᱼᱟ, ᱡᱩᱫᱤ ᱵᱟᱹᱲᱤᱡᱟᱜ ᱛᱟᱯᱮ ᱤᱠᱟᱹ ᱞᱤᱧᱟ, ᱟᱨ ᱵᱟᱝᱠᱷᱟᱱ ᱤᱱᱟᱹ ᱜᱮᱞᱤᱧ ᱫᱮᱠᱷᱟᱣᱮᱫᱼᱟ᱾ ᱡᱟᱦᱟᱸ ᱞᱮᱠᱟ ᱱᱮᱥ ᱢᱤᱫᱴᱟᱝ ᱡᱟᱦᱟᱸ ᱠᱤᱛᱟᱹᱵ ᱞᱤᱧ ᱚᱞᱮᱫᱼᱟ ᱱᱟᱦᱟᱜ, ᱢᱤᱫᱴᱟᱝ ᱢᱟᱞᱤᱧ ᱞᱟᱹᱭᱟᱫ ᱯᱮᱭᱟ, ᱠᱟᱵᱟᱜ ᱠᱟᱵᱟᱜ ᱮ ᱥᱮᱴᱮᱨᱮᱱᱟ ᱠᱚᱨᱳᱱᱟ, ᱨᱩᱯ ᱛᱟᱭ ᱫᱚ ᱢᱟᱥᱮ ᱟᱹᱰᱤ ᱵᱟᱨᱚ ᱵᱚᱨᱚᱱᱟ᱾ ᱟᱨ ᱢᱤᱫᱴᱟᱝ ᱞᱤᱧ ᱚᱞ ᱟᱠᱟᱫᱼᱟ, ᱫᱤᱠᱩ ᱠᱚᱲᱟᱭ ᱟᱺᱜᱤᱨ ᱟᱠᱟᱱ ᱤᱧᱤᱡ ᱫᱷᱚᱨᱚᱢ ᱡᱩᱨᱤ᱾ ᱟᱫᱚ ᱱᱚᱣᱟ ᱵᱳᱭ ᱨᱮᱦᱚᱸ, ᱱᱚᱣᱟ ᱧᱩᱛᱩᱢ ᱛᱮᱦᱚᱸ ᱪᱮᱫ ᱞᱮᱠᱟ ᱯᱮ ᱢᱚᱱᱮᱭᱟ? ᱯᱟᱥᱮᱡ ᱫᱤᱠᱩ ᱠᱚᱲᱟ ᱜᱮ ᱪᱮᱫ ᱟᱹᱛᱠᱤᱨᱮᱭᱟ, ᱪᱤᱠᱟᱹᱭᱟ, ᱱᱚᱣᱟ ᱫᱚ ᱟᱯᱮ ᱯᱮ ᱵᱤᱪᱟᱹᱨᱟ᱾ ᱡᱩᱫᱤ ᱱᱚᱣᱟ ᱧᱩᱛᱩᱢ ᱯᱮ ᱵᱟᱯᱮ ᱠᱩᱥᱤᱭᱟᱜ ᱠᱟᱱᱟ, ᱮᱱᱠᱷᱟᱱ ᱫᱚ ᱞᱟᱦᱟ ᱨᱮᱯᱮ ᱵᱟᱲᱟᱭ ᱦᱚᱪᱚ ᱞᱤᱧᱟ᱾ ᱫᱤᱠᱩ ᱠᱚᱲᱟᱭ ᱟᱺᱜᱤᱨ ᱟᱠᱟᱱ ᱤᱧᱤᱡ ᱫᱷᱚᱨᱚᱢ ᱡᱩᱨᱤ᱾ ᱱᱩᱠᱤᱱ ᱫᱚ ᱱᱟᱜ ᱠᱤᱱ ᱯᱷᱟᱭᱥᱟᱞᱟ ᱜᱮᱭᱟ, ᱱᱩᱠᱤᱱ ᱫᱚᱞᱤᱧ ᱚᱞᱮᱫ ᱠᱤᱱ ᱜᱮᱭᱟ᱾ ᱟᱨ ᱢᱤᱫᱴᱮᱱ ᱠᱤᱛᱟᱹᱵ ᱛᱟᱹᱞᱤᱧ ᱱᱟᱜ ᱞᱤᱧ ᱤᱭᱟᱹ ᱟᱠᱟᱫᱼᱟ, ᱩᱭᱦᱟᱹᱨ ᱟᱠᱟᱫᱼᱟ, ᱨᱟᱹᱦᱤ ᱪᱟᱹᱣᱰᱟᱹᱞ ᱛᱮ ᱵᱟᱵᱟ ᱜᱚᱢ ᱵᱤᱫᱟᱹᱭ ᱞᱮᱫᱤᱧ, ᱡᱤᱣᱤᱫ ᱛᱟᱦᱮᱱ ᱨᱮᱫᱚ ᱪᱮᱫᱟᱜ ᱵᱟᱵᱟ ᱜᱚᱢ ᱵᱷᱟᱸᱰᱟᱱ ᱠᱟᱹᱫᱤᱧ᱾ ᱦᱚᱭᱛᱳ ᱱᱟᱜ ᱦᱤᱡᱩᱜ ᱠᱟᱱ ᱥᱮᱥᱮᱱ ᱨᱮ ᱱᱚᱣᱟ ᱠᱤᱛᱟᱹᱵ ᱵᱚᱱ ᱧᱮᱞᱟ᱾ ᱡᱩᱫᱤ ᱵᱟᱝ ᱯᱮᱭᱟ ᱵᱟᱹᱞᱤᱧ ᱚᱰᱚᱠ ᱫᱟᱲᱮᱭᱟᱜ ᱜᱮᱭᱟ, ᱤᱱᱟᱹ ᱠᱷᱟᱱ ᱫᱚ ᱫᱚᱥᱟᱨ ᱥᱮᱥᱮᱱ ᱨᱮᱦᱚᱸ ᱵᱚᱱ ᱧᱮᱞ ᱜᱮᱭᱟ, ᱡᱟᱦᱟᱸ ᱫᱚ ᱟᱹᱞᱤᱧᱟᱜ ᱵᱚᱦᱚᱜ ᱨᱮ ᱠᱟᱹᱦᱱᱤ ᱵᱟᱥᱟ ᱟᱠᱟᱱᱟ, ᱡᱟᱦᱟᱸ ᱚᱞ ᱥᱟᱱᱟᱭᱮᱫ ᱞᱤᱧᱟ, ᱡᱟᱦᱟᱸ ᱫᱮᱠᱷᱟ ᱥᱟᱱᱟᱭᱮᱫ ᱞᱤᱧᱟ᱾ ᱟᱨ ᱱᱤᱭᱟᱹ ᱜᱮᱞᱤᱧ ᱢᱮᱱᱟ, ᱡᱟᱛᱨᱟ ᱫᱚ ᱟᱸᱡᱚᱢ ᱟᱠᱟᱫ ᱞᱤᱧ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱡᱟᱛᱨᱟ ᱫᱚ ᱮᱦᱚᱵ ᱞᱮᱫ ᱛᱟᱦᱮᱸ ᱠᱟᱱᱟ ᱦᱚᱲ ᱵᱩᱡᱷᱟᱹᱣ ᱜᱮ, ᱦᱚᱲ ᱵᱩᱡᱷᱟᱹᱣ ᱞᱟᱹᱜᱤᱫ᱾ ᱟᱫᱚ ᱟᱹᱞᱤᱧ ᱫᱚ ᱩᱱᱤᱭᱟᱜ ᱛᱟᱲᱟᱢ ᱰᱟᱦᱟᱨ ᱛᱮᱜᱮ ᱞᱤᱧ ᱛᱟᱲᱟᱢ ᱟᱠᱟᱫᱼᱟ᱾ ᱨᱟᱹᱥᱠᱟᱹ ᱞᱤᱧ ᱵᱩᱡᱷᱟᱹᱣᱟ, ᱯᱚᱱᱰᱤᱛ ᱨᱚᱜᱷᱩᱱᱟᱛᱷ ᱢᱩᱨᱢᱩ ᱮᱣᱟᱨᱰ ᱞᱤᱧ ᱧᱟᱢ ᱟᱠᱟᱫᱼᱟ᱾ ᱟᱨ ᱟᱡᱟᱜ ᱡᱟᱦᱟᱸ ᱞᱮᱠᱟ ᱥᱚᱢᱟᱡᱽ ᱪᱮᱛᱟᱱ ᱨᱮ ᱩᱭᱦᱟᱹᱨ ᱟᱨ ᱵᱤᱪᱟᱹᱨ ᱛᱟᱦᱮᱸ ᱠᱟᱱᱟ, ᱟᱹᱞᱤᱧᱟᱜ ᱚᱱᱛᱚᱨ ᱡᱤᱣᱤ ᱨᱮᱦᱚᱸ ᱤᱱᱟᱹ ᱥᱩᱫᱷᱩ ᱜᱮ ᱢᱮᱱᱟᱜᱼᱟ᱾ ᱰᱨᱟᱢᱟᱭᱮᱫ ᱞᱤᱧ ᱯᱩᱭᱥᱟᱹ ᱠᱟᱢᱟᱣ ᱞᱮᱠᱟ ᱟᱹᱰᱤᱜᱟᱱ ᱩᱭᱦᱟᱹᱨ ᱛᱟᱹᱞᱤᱧ ᱫᱚ ᱵᱟᱹᱪᱩᱜ ᱟᱹᱱᱤᱡ᱾ ᱟᱹᱞᱤᱧ ᱫᱚ ᱧᱩᱛᱩᱢ ᱠᱟᱢᱟᱣ ᱞᱮᱠᱟᱞᱤᱧ ᱩᱭᱦᱟᱹᱨᱮᱫᱼᱟ ᱡᱮ ᱡᱟᱦᱟᱸ ᱛᱤᱥ ᱞᱤᱧ ᱜᱩᱡᱩᱜ ᱠᱷᱟᱱ ᱟᱯᱮ ᱠᱚ ᱩᱭᱦᱟᱹᱨ ᱞᱤᱧ ᱯᱮ᱾ ᱱᱤᱭᱟᱹ ᱜᱮ ᱛᱟᱹᱞᱤᱧ ᱟᱹᱰᱤ ᱢᱟᱨᱟᱝ ᱫᱷᱚᱱ ᱞᱤᱧ ᱢᱚᱱᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱮᱱᱠᱷᱟᱱ ᱡᱚᱦᱟᱨ᱾ ᱡᱚᱦᱟᱨ, ᱡᱚᱦᱟᱨ, ᱡᱚᱦᱟᱨ᱾ ᱮᱱᱠᱷᱟᱱ ᱵᱚᱱ ᱟᱸᱡᱚᱢ ᱠᱮᱜᱼᱟ ᱥᱟᱱᱟᱢ ᱞᱮᱠᱟᱱ ᱜᱟᱞᱢᱟᱨᱟᱣ ᱠᱚ᱾ ᱛᱮᱦᱮᱧ ᱵᱟᱹᱞᱤᱡᱩᱲᱤ ᱠᱷᱚᱱ ᱱᱤᱭᱩᱡᱽ ᱥᱟᱱᱛᱟᱞ ᱪᱮᱱᱮᱞ ᱯᱟᱦᱴᱟ ᱠᱷᱚᱱ ᱤᱧ ᱫᱷᱚᱱᱚᱱᱡᱚᱭ ᱥᱚᱨᱮᱱ ᱞᱟᱥᱟᱬᱦᱮᱫ ᱡᱚᱦᱟᱨ᱾